ᱵᱚᱞᱮ ᱡᱟᱦᱟᱸᱭ ᱱᱮᱛᱟ, ᱡᱟᱦᱟᱸᱭ ᱯᱟᱨᱴᱤ ᱟᱵᱚ ᱥᱚᱢᱟᱡᱽ ᱨᱮᱱᱟᱜ ᱵᱟᱭ ᱧᱮᱞᱟ, ᱵᱟᱭ ᱢᱮᱫ ᱞᱩᱛᱩᱨᱟᱜᱼᱟ, ᱵᱟᱭ ᱵᱮᱸᱜᱮᱫᱟᱜᱼᱟ, ᱮᱱᱠᱷᱟᱱ ᱩᱱᱤ ᱯᱟᱨᱴᱤ ᱫᱚ ᱫᱚᱨᱠᱟᱨ ᱵᱟᱹᱱᱩᱜᱼᱟ᱾ ᱴᱷᱤᱠ ᱜᱮᱭᱟ, ᱡᱟᱦᱟᱸᱭ ᱯᱟᱨᱴᱤ ᱠᱟᱱ ᱜᱮ, ᱪᱟᱦᱮ ᱵᱤᱡᱮᱯᱤ ᱠᱟᱱ, ᱪᱟᱦᱮ ᱴᱤᱮᱢᱥᱤ ᱠᱟᱱ, ᱪᱟᱦᱮ ᱠᱚᱝᱜᱨᱮᱥ ᱠᱟᱱ, ᱪᱟᱦᱮ ᱡᱟᱦᱟᱸᱭᱴᱟᱜ ᱯᱟᱨᱴᱤ ᱠᱟᱱ ᱜᱮ, ᱟᱵᱚ ᱥᱚᱢᱟᱡᱽ ᱡᱟᱦᱟᱸᱭᱴᱟᱜ ᱯᱟᱨᱴᱤ ᱵᱟᱭ ᱵᱮᱸᱜᱮᱫᱟᱜᱼᱟ, ᱵᱟᱭ ᱢᱮᱫ ᱞᱩᱛᱩᱨᱟᱜᱼᱟ, ᱩᱱᱤ ᱯᱟᱨᱴᱤ ᱫᱚ ᱟᱵᱚ ᱥᱚᱢᱟᱡᱽ ᱨᱮ ᱛᱟᱦᱮᱱ ᱞᱟᱹᱠᱛᱤ ᱫᱚ ᱮᱠᱟᱞ ᱛᱮᱜᱮ ᱵᱟᱝ ᱠᱟᱱᱟ, ᱪᱟᱦᱮ ᱩᱱᱤ ᱡᱟᱦᱟᱸᱭᱴᱟᱜ ᱯᱟᱨᱴᱤ ᱠᱟᱱ ᱜᱮ᱾ ᱥᱤᱫᱷᱟᱹ ᱯᱮ ᱛᱩᱧ ᱠᱚᱣᱟ, ᱵᱩᱡᱷᱟᱹᱣ, ᱡᱚᱠᱷᱚᱱ ᱠᱚ ᱦᱤᱡᱩᱜᱼᱟ ᱥᱮ ᱵᱟᱝ, ᱥᱤᱫᱷᱟᱹ ᱯᱮ ᱛᱩᱧ ᱠᱚᱣᱟ, ᱠᱳᱱᱳ ᱠᱟᱛᱷᱟ ᱵᱟᱹᱱᱩᱜᱼᱟ, ᱥᱤᱫᱷᱟᱹ ᱯᱮ ᱛᱩᱧ ᱠᱚᱣᱟ᱾ ᱦᱩᱭᱩᱜᱼᱟ, ᱫᱷᱟᱨᱱᱟ ᱨᱮᱱᱟᱜ ᱢᱟᱝ ᱤᱧ ᱫᱚᱦᱚ ᱠᱟᱜᱼᱟ, ᱤᱧ ᱦᱚᱸ ᱟᱥᱟᱢ ᱥᱚᱨᱠᱟᱨᱤᱧ ᱪᱮᱞᱮᱧᱡᱽ ᱟᱠᱟᱫᱮᱭᱟ᱾ ᱟᱨ ᱛᱟᱨ ᱢᱚᱫᱽᱫᱷᱮ ᱨᱮ ᱡᱮᱴᱟ ᱠᱚ ᱵᱷᱤᱰᱤᱭᱳ ᱨᱤᱧ ᱢᱮᱱᱫᱟ, ᱮᱠᱵᱟᱨᱮ ᱥᱚᱴᱷᱤᱠ ᱤᱧ ᱢᱮᱱᱫᱟ ᱟᱨ ᱥᱟᱹᱨᱤ ᱥᱟᱹᱨᱤᱧ ᱢᱮᱱᱫᱟ᱾ ᱠᱟᱨᱚᱱ ᱪᱮᱫᱟᱜ ᱥᱮ ᱥᱚᱝᱜᱚᱴᱷᱚᱱ, ᱟᱭᱢᱟ ᱜᱚᱴᱟᱝ ᱥᱚᱝᱜᱚᱴᱷᱚᱱ ᱤᱧ ᱠᱚ ᱯᱷᱳᱱ ᱠᱟᱣᱫᱤᱧᱟ, ᱠᱚ ᱞᱟᱹᱭ ᱠᱟᱣᱫᱤᱧᱟ ᱡᱮ ᱱᱚᱝᱠᱟ ᱱᱚᱝᱠᱟ ᱫᱷᱚᱨᱱᱟ ᱨᱮᱱᱟᱜ ᱵᱮᱯᱟᱨ ᱨᱮᱱᱟᱜ ᱫᱷᱚᱨᱱᱟᱭᱟᱵᱚᱱ᱾ ᱛᱚ ᱰᱮᱴ ᱫᱚ ᱫᱚᱦᱚ ᱦᱩᱭ ᱞᱮᱱᱟ ᱵᱚᱭᱦᱟ ᱥᱚᱢ ᱦᱤᱞᱳᱜ, ᱵᱩᱡᱷᱟᱹᱣ ᱫᱟᱯᱮ? ᱟᱯᱮ ᱚᱸᱰᱮ ᱥᱮᱸᱜᱮᱞ ᱡᱩᱫᱤ ᱵᱟᱝ ᱤᱬᱤᱡᱚᱜᱼᱟ, ᱛᱚ ᱥᱚᱢ ᱦᱤᱞᱳᱜ ᱠᱚᱛᱮ ᱟᱞᱮ ᱱᱚᱸᱰᱮ ᱞᱮ ᱫᱷᱚᱨᱱᱟ ᱠᱮᱭᱟ, ᱠᱟᱛᱷᱟ ᱫᱚ ᱚᱱᱠᱟ ᱛᱟᱦᱮᱸ ᱠᱟᱱᱟ, ᱵᱩᱡᱷᱟᱹᱣ ᱥᱮ? ᱟᱞᱮ ᱞᱮ ᱧᱟᱢ ᱞᱮᱫᱟ 50,000 ᱛᱮ, ᱚᱱᱟ ᱨᱮᱱᱟᱜ ᱪᱮᱠ ᱞᱮ ᱧᱟᱢ ᱠᱟᱫᱟ᱾ ᱟᱫᱚ 50,000 ᱛᱮᱫᱚ ᱪᱮᱫ ᱞᱮ ᱪᱤᱠᱟᱹᱭᱟ? ᱛᱟᱦᱮᱸ ᱠᱟᱱ ᱛᱟᱠᱚᱣᱟ, ᱠᱤᱪᱨᱤᱡ ᱠᱚ ᱛᱟᱦᱮᱸ ᱠᱟᱱ ᱛᱟᱠᱚᱣᱟ᱾ ᱤᱧ ᱫᱚ ᱚᱱᱟ ᱠᱚ ᱵᱟᱹᱲᱤᱡ ᱠᱮᱫ ᱛᱮ ᱟᱨᱦᱚᱸ ᱢᱟᱛᱨᱚ 50,000 ᱠᱚ ᱮᱢᱟᱫ ᱞᱮᱭᱟ᱾ ᱤᱧ ᱫᱚ ᱵᱟᱹᱧ ᱠᱩᱥᱤ ᱞᱮᱱᱟ ᱥᱮ ᱪᱮᱫ ᱛᱮ, ᱱᱟ ᱤᱧ ᱫᱚ ᱚᱱᱟ ᱞᱚᱱ আমাৰ ইয়াত পাৱাৰ নাই, আমাৰ পাৱাৰ বিটিচিৰ ᱡᱟᱦᱟᱸᱭ ᱥᱚᱨᱠᱟᱨ ᱠᱟᱱᱟᱭ, ᱩᱱᱤ ᱫᱚᱜᱞᱟ ᱥᱚᱨᱠᱟᱨ ᱡᱟᱦᱟᱸᱭ ᱟᱥᱟᱢ ᱯᱚᱱᱚᱛ ᱨᱮ ᱦᱮᱢᱚᱱᱛ ᱵᱤᱥᱣᱟ ᱥᱚᱨᱢᱟ, ᱛᱮᱦᱮᱧ ᱩᱱᱤ ᱪᱮᱫ ᱮ ᱢᱮᱢᱮᱱ ᱠᱟᱱᱟ? ᱩᱱᱤ ᱢᱮᱱᱫᱟ ᱱᱚᱣᱟ ᱜᱮ, ᱚᱱᱟ ᱫᱚ ᱤᱧᱟᱹᱜ ᱟᱱᱰᱟᱨ ᱨᱮ ᱵᱟᱝ ᱯᱟᱲᱟᱜᱼᱟ, ᱚᱱᱟ ᱫᱚ ᱤᱧᱟᱹᱜ ᱟᱱᱰᱟᱨ ᱨᱮ ᱵᱟᱝ ᱯᱟᱲᱟᱜᱼᱟ, ᱱᱚᱝᱠᱟᱱ ᱠᱟᱛᱷᱟᱭ ᱢᱮᱱᱫᱟ᱾ ᱡᱟᱥᱴ ᱠᱷᱟᱹᱞᱤ ᱯᱩᱞᱤᱥ ᱯᱨᱚᱥᱟᱥᱚᱱ ᱧᱟᱢ ᱫᱟᱲᱮᱭᱟᱜᱼᱟ, ᱱᱚᱣᱟ ᱠᱟᱛᱷᱟᱭ ᱢᱮᱱ ᱦᱚᱪᱚᱭᱮᱫᱟ᱾ ᱵᱩᱡᱷᱟᱹᱣ ᱫᱟᱯᱮ? ᱛᱤᱱᱟᱹᱜ ᱚᱞᱯᱚ ᱴᱟᱠᱟ ᱛᱮ, ᱛᱤᱱᱟᱹᱜ ᱠᱚᱢ ᱯᱚᱭᱥᱟ ᱛᱮ ᱟᱵᱚ ᱠᱚ ᱵᱩᱞᱟᱹᱣ ᱠᱟᱵᱚᱱ ᱠᱟᱱᱟ, 50,000 ᱴᱟᱠᱟ ᱮᱢ ᱠᱟᱛᱮ ᱛᱮᱦᱮᱧ ᱥᱟᱱᱛᱚᱱᱟ ᱞᱮᱠᱟ, ᱢᱚᱱ ᱵᱩᱞᱟᱹᱣ ᱞᱮᱠᱟ, ᱟᱨ ᱟᱵᱚᱣᱟᱜ ᱡᱟᱦᱟᱸ ᱥᱮᱸᱜᱮᱞ ᱠᱟᱱᱟ, ᱡᱟᱦᱟᱸ ᱥᱮᱸᱜᱮᱞ ᱠᱚ ᱡᱩᱞ ᱟᱠᱟᱫᱼᱟ ᱠᱚ, ᱚᱱᱟ ᱥᱮᱸᱜᱮᱞ ᱟᱹᱬᱤᱡ ᱠᱚ ᱢᱮᱱᱮᱫ ᱠᱟᱱᱟ᱾ ᱟᱹᱰᱤ ᱛᱮᱫ ᱵᱷᱟᱵᱽᱱᱟ ᱟᱨ ᱪᱤᱱᱛᱟᱹ ᱨᱮᱱᱟᱜ ᱠᱟᱛᱷᱟ ᱠᱟᱱᱟ ᱵᱚᱭᱦᱟ ᱠᱚ᱾ ᱛᱮᱦᱮᱧ ᱱᱚᱣᱟ ᱜᱤᱧ ᱞᱟᱹᱭ ᱯᱮᱭᱟ ᱟᱨ ᱟᱸᱡᱚᱢ ᱦᱚᱪᱚ ᱯᱮᱭᱟᱹᱧ ᱟᱨ ᱵᱩᱡᱷᱟᱹᱣ ᱛᱟᱵᱚᱱ ᱯᱮ᱾ ᱟᱨ ᱱᱚᱣᱟ ᱵᱷᱤᱰᱤᱭᱳ ᱨᱮ ᱥᱟᱱᱟᱢ ᱵᱚᱱ ᱵᱟᱲᱟᱭ ᱧᱟᱢᱟ ᱡᱮ ᱵᱚᱞᱮ ᱡᱟᱦᱟᱸ ᱟᱥᱟᱢ ᱯᱚᱱᱚᱛ ᱨᱮ ᱥᱮᱸᱜᱮᱞ ᱡᱩᱞ ᱟᱠᱟᱱᱟ, ᱛᱤᱱᱟᱹᱜ ᱫᱷᱟᱹᱨᱤᱡ ᱡᱩᱞ ᱪᱟᱞᱟᱣ ᱟᱠᱟᱱᱟ, ᱛᱷᱟᱢᱟᱜᱼᱟ ᱥᱮ ᱵᱟᱝ ᱛᱷᱟᱢᱟᱜᱼᱟ, ᱥᱮ ᱟᱥᱟᱢ ᱥᱚᱨᱠᱟᱨ ᱪᱮᱫ ᱮ ᱢᱮᱱ ᱠᱮᱫᱟ, ᱚᱸᱰᱮᱱ ᱠᱚ ᱯᱨᱚᱥᱟᱥᱚᱱ ᱪᱮᱫ ᱠᱚ ᱢᱮᱱ ᱠᱮᱫᱟ, ᱥᱟᱱᱟᱢ ᱱᱚᱣᱟ ᱵᱷᱤᱰᱤᱭᱳ ᱨᱮ ᱟᱵᱚ ᱵᱚᱱ ᱵᱟᱲᱟᱭ ᱧᱟᱢ ᱫᱟᱲᱮᱭᱟᱜᱼᱟ᱾ ᱥᱟᱱᱟᱢ ᱠᱤᱪᱷᱩᱧ ᱞᱟᱹᱭ ᱟᱵᱚᱱᱟ ᱠᱷᱩᱞᱮ᱾ ᱟᱨ ᱮᱢᱚᱱ ᱠᱤ ᱟᱥᱟᱢ ᱨᱮᱱ ᱡᱟᱦᱟᱸᱭ ᱵᱚᱭᱦᱟ ᱠᱟᱱᱟ ᱠᱚ, ᱩᱱᱠᱩ ᱥᱟᱶᱛᱮ ᱦᱚᱸ ᱢᱤᱫ ᱵᱟᱨ ᱠᱟᱛᱷᱟᱧ ᱜᱟᱯᱟᱞᱢᱟᱨᱟᱣ ᱠᱟᱱᱟ ᱯᱷᱳᱱ ᱛᱮ, ᱯᱷᱳᱱ ᱞᱮᱜᱼᱟ ᱠᱚ ᱤᱧ ᱴᱷᱮᱡ᱾ ᱟᱨ ᱤᱧ ᱥᱟᱱᱟᱢ ᱠᱤᱪᱷᱩ ᱱᱚᱣᱟ ᱵᱷᱤᱰᱤᱭᱳ ᱢᱟᱫᱽᱫᱷᱚᱢ ᱛᱮᱧ ᱵᱟᱲᱟᱭ ᱦᱚᱪᱚ ᱯᱮᱭᱟ᱾ ᱚᱱᱟᱛᱮ ᱱᱮᱦᱚᱨ ᱟᱨᱫᱟᱥ ᱢᱮᱱᱟᱜᱼᱟ, ᱱᱚᱣᱟ ᱵᱷᱤᱰᱤᱭᱳ ᱢᱩᱪᱟᱹᱫ ᱦᱟᱹᱨᱤᱡ ᱧᱮᱞ ᱛᱟᱵᱚᱱ ᱯᱮ᱾ ᱟᱨ ᱡᱟᱦᱟᱸᱭ ᱜᱟᱛᱮ ᱠᱚ ᱱᱟᱣᱟ ᱜᱮᱯᱮ ᱛᱟᱦᱮᱱᱟ, ᱪᱮᱱᱮᱞ ᱨᱮ ᱯᱟᱥᱮ ᱡᱚᱲᱟᱣ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱵᱷᱤᱰᱤᱭᱳ ᱫᱚ ᱥᱮᱭᱟᱨ ᱛᱟᱵᱚᱱ ᱯᱮ, ᱴᱷᱤᱠ ᱜᱮᱭᱟ? ᱛᱚ ᱪᱚᱞᱚ ᱮᱱᱠᱷᱟᱱ ᱜᱟᱛᱮ ᱠᱚ ᱵᱤᱞᱚᱢ ᱵᱟᱝ ᱠᱟᱛᱮ ᱱᱚᱣᱟ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱛᱚ ᱡᱚᱦᱟᱨ ᱡᱚᱦᱟᱨ ᱥᱟᱱᱟᱢ ᱜᱟᱛᱮ ᱠᱚ, ᱚᱠᱟ ᱞᱮᱠᱟ ᱢᱮᱱᱟᱜ ᱯᱮ ᱛᱟᱵᱚᱱᱟ? ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱯᱮ ᱧᱮᱞ ᱫᱟᱲᱮᱭᱟᱜ ᱠᱟᱱ ᱜᱮᱭᱟ, ᱱᱟᱯᱟᱭ ᱜᱮ ᱢᱮᱱᱟᱹᱧᱟ᱾ ᱛᱚ ᱨᱮ ᱛᱚ ᱟᱨ ᱢᱤᱫᱴᱟᱝ ᱱᱟᱣᱟ ᱫᱤᱱ ᱨᱮ ᱱᱟᱣᱟ ᱵᱷᱤᱰᱤᱭᱳ ᱠᱷᱚᱱᱟᱜ ᱟᱯᱮ ᱥᱟᱱᱟᱢ ᱠᱚᱣᱟᱜ ᱥᱟᱹᱜᱩᱱ ᱟᱛᱟᱝ ᱫᱟᱨᱟᱢ ᱢᱮᱱᱟᱜᱼᱟ ᱱᱚᱣᱟ ᱵᱷᱳᱡᱽ ᱜᱩᱰᱩ ᱭᱩᱴᱩᱵ ᱪᱮᱱᱮᱞ ᱨᱮ᱾ ᱢᱳᱥᱴ welcome ᱢᱮᱱᱟᱜᱼᱟ, ᱥᱟᱶᱛᱮ ᱜᱩᱱᱢᱟᱱ ᱥᱟᱨᱦᱟᱣ ᱟᱨ ᱞᱟᱥᱟᱲᱦᱮᱫ ᱜᱚᱰ ᱡᱚᱦᱟᱨ ᱢᱮᱱᱟᱜᱼᱟ᱾ ᱛᱚ ᱭᱟᱨ ᱜᱟᱛᱮ ᱠᱚ, ᱡᱮᱭᱥᱮ ᱠᱤ ᱟᱯᱮ ᱛᱷᱟᱢᱵᱱᱮᱞ ᱴᱟᱭᱴᱮᱞ ᱤᱱᱴᱨᱳ ᱯᱮ ᱧᱮᱞ ᱠᱮᱫᱟ ᱟᱨ ᱯᱮ ᱵᱟᱲᱟᱭ ᱠᱮᱫᱟ ᱟᱨ ᱵᱩᱡᱷᱟᱹᱣ ᱦᱚᱸᱯᱮ ᱵᱩᱡᱷᱟᱹᱣ ᱠᱮᱫ ᱜᱮᱭᱟ᱾ ᱟᱹᱰᱤ ᱛᱮᱫ ᱵᱷᱟᱵᱽᱱᱟ ᱟᱨ ᱪᱤᱱᱛᱟᱹ ᱨᱮᱱᱟᱜ ᱠᱟᱛᱷᱟ ᱠᱟᱱᱟ ᱜᱟᱛᱮ ᱠᱚ᱾ ᱠᱟᱨᱚᱱ ᱪᱮᱫᱟᱜ ᱤᱧ ᱢᱮᱱᱫᱟ ᱱᱚᱣᱟ ᱠᱟᱛᱷᱟ? ᱛᱤᱦᱤᱧ ᱡᱟᱦᱟᱸ ᱛᱤᱱᱟᱹᱜ ᱜᱮ ᱟᱵᱚ ᱟᱥᱟᱢ ᱯᱚᱱᱚᱛ ᱨᱮ ᱥᱮᱸᱜᱮᱞ ᱡᱩᱞ ᱞᱮᱱᱟ, ᱟᱵᱚ ᱥᱟᱱᱛᱟᱞ ᱦᱚᱯᱚᱱᱟᱜ ᱚᱲᱟᱜ ᱠᱚ ᱡᱮᱨᱮᱫ ᱞᱮᱫᱟ, ᱴᱟᱠᱟ ᱯᱚᱭᱥᱟ, ᱫᱷᱚᱱ ᱫᱟᱹᱣᱞᱟᱹᱛ, ᱢᱤᱦᱩ ᱢᱮᱨᱚᱢ ᱥᱩᱠᱨᱤ ᱠᱚ ᱞᱩᱴ ᱠᱮᱫᱟ, ᱥᱟᱱᱟᱢ ᱠᱚ ᱞᱩᱴ ᱪᱟᱵᱟ ᱠᱟᱛᱮ ᱠᱚ ᱤᱫᱤ ᱠᱮᱫ ᱛᱟᱵᱚᱱᱟ᱾ ᱛᱮᱦᱮᱧ ᱩᱱᱟᱹᱜ ᱢᱟᱨᱟᱝ ᱥᱮᱸᱜᱮᱞ ᱡᱩᱞ ᱠᱟᱛᱮ ᱛᱮᱦᱮᱧ 50,000 ᱴᱟᱠᱟ ᱛᱮ ᱥᱮᱸᱜᱮᱞ ᱤᱬᱤᱡ ᱠᱚ ᱢᱮᱱᱮᱫ ᱠᱟᱱᱟ᱾ ᱢᱤᱢᱟᱝᱥᱟ ᱠᱮᱫᱟ ᱠᱚ, ᱢᱤᱞᱪᱟᱞ ᱠᱮᱫᱟ ᱠᱚ, ᱥᱟᱱᱛᱤ ᱢᱤᱴᱤᱝ ᱠᱚ ᱦᱩᱭ ᱦᱚᱪᱚ ᱠᱮᱫᱟ᱾ ᱵᱩᱡᱷᱟᱹᱣ ᱫᱟᱯᱮ ᱟᱥᱟᱢ ᱥᱚᱨᱠᱟᱨ ᱟᱵᱚ ᱥᱟᱶᱛᱮ ᱚᱠᱟ ᱞᱮᱠᱟ ᱫᱚᱜᱞᱟᱢᱤ ᱠᱟᱹᱢᱤᱭᱮᱫ ᱠᱟᱱᱟ? ᱟᱹᱰᱤ ᱛᱮ ᱵᱷᱟᱵᱽᱱᱟ ᱟᱨ ᱪᱤᱱᱛᱟᱹ ᱟᱨ ᱫᱩᱠ ᱨᱮᱱᱟᱜ ᱠᱟᱛᱷᱟ ᱠᱟᱱᱟ ᱵᱚᱭᱦᱟ᱾ ᱠᱟᱨᱚᱱ ᱪᱮᱫᱟᱜ ᱥᱮ ᱯᱟᱹᱦᱤᱞ ᱠᱞᱤᱯ ᱨᱮ ᱡᱟᱦᱟᱸ ᱵᱚᱭᱦᱟ ᱥᱮ ᱢᱤᱥᱨᱟ ᱜᱤᱫᱽᱨᱟᱹ ᱯᱮ ᱧᱮᱞ ᱠᱮᱫ ᱠᱚᱣᱟ, ᱛᱮᱦᱮᱧ ᱩᱱᱠᱩ ᱠᱚ ᱢᱮᱱᱮᱫ ᱠᱟᱱᱟ, ᱚᱠᱚᱭ ᱠᱚᱫᱚ ᱞᱳᱱ ᱠᱚ ᱦᱟᱛᱟᱣ ᱠᱟᱜᱼᱟ, ᱚᱠᱚᱭ ᱠᱚᱫᱚ ᱵᱚᱱᱫᱷᱚᱱ ᱠᱚ ᱦᱟᱛᱟᱣ ᱠᱟᱜᱼᱟ, ᱚᱠᱚᱭ ᱠᱚᱨᱮᱱ ᱥᱤᱢ ᱥᱩᱠᱨᱤ ᱠᱚ ᱞᱚᱭᱮᱱᱟ, ᱦᱩᱲᱩ ᱪᱟᱣᱞᱮ ᱥᱟᱱᱟᱢ ᱚᱲᱟᱜ ᱫᱩᱣᱟᱹᱨ ᱥᱟᱱᱟᱢ ᱞᱚ ᱪᱟᱵᱟᱭᱮᱱ ᱛᱟᱠᱚᱣᱟ᱾ ᱛᱮᱦᱮᱧ ᱢᱤᱫᱴᱟᱝ ᱥᱚᱝᱥᱟᱨ ᱯᱚᱨᱤᱵᱟᱨ ᱠᱷᱟᱲᱟᱭ ᱛᱮ, ᱢᱤᱫᱴᱟᱝ ᱥᱚᱝᱥᱟᱨ ᱵᱮᱱᱟᱣ ᱞᱟᱹᱜᱤᱫ ᱛᱮ ᱛᱤᱱᱟᱹᱜ ᱜᱟᱱ ᱥᱚᱢᱚᱭ ᱟᱨ ᱛᱤᱱᱟᱹᱜ ᱜᱟᱱ ᱴᱟᱠᱟ ᱯᱚᱭᱥᱟ ᱞᱟᱜᱟᱜᱼᱟ, ᱟᱵᱚ ᱥᱟᱱᱟᱢ ᱦᱚᱲ ᱜᱮᱵᱚᱱ ᱵᱟᱲᱟᱭ ᱜᱮᱭᱟ᱾ ᱛᱮᱦᱮᱧ ᱩᱱᱠᱩ ᱢᱤᱫ ᱫᱤᱱ ᱠᱤ ᱟᱱᱫᱟᱨ ᱨᱮ, ᱢᱤᱫ ᱫᱤᱱ ᱨᱮ ᱥᱟᱱᱟᱢ ᱩᱱᱠᱩ ᱠᱚ ᱡᱮᱨᱮᱫ ᱥᱟᱯᱷᱟ ᱠᱮᱫᱟ᱾ 30 ᱜᱚᱴᱟᱝ ᱚᱲᱟᱜ ᱡᱮᱨᱮᱫ ᱟᱠᱟᱫ ᱠᱚ, ᱟᱨ 30 ᱜᱚᱴᱟᱝ ᱚᱲᱟᱜ ᱨᱮᱱᱟᱜ ᱠᱷᱚᱛᱤ ᱯᱩᱨᱚᱱ ᱵᱟᱝᱢᱟ ᱮᱢ ᱟᱠᱟᱱᱟ ᱠᱚ, ᱱᱚᱝᱠᱟ ᱵᱟᱲᱟᱭᱚᱜ ᱠᱟᱱᱟ, 50,000 ᱴᱟᱠᱟ᱾ 50,000 ᱴᱟᱠᱟ ᱪᱮᱫ ᱠᱟᱱᱟ ᱜᱟᱛᱮ ᱠᱚ? ᱛᱮᱦᱮᱧ ᱱᱚᱣᱟ ᱜᱷᱚᱴᱚᱱᱟ ᱜᱮ ᱛᱮᱦᱮᱧ ᱮᱴᱟᱜ ᱥᱚᱢᱟᱡᱽ ᱨᱮ ᱡᱩᱫᱤ ᱦᱩᱭ ᱠᱚᱜᱼᱟ, ᱮᱱᱠᱷᱟᱱ ᱩᱱᱠᱩ ᱫᱚ ᱞᱟᱠᱷ ᱞᱟᱠᱷ ᱴᱟᱠᱟ ᱠᱚ ᱧᱟᱢ ᱠᱮᱭᱟ, 5 ᱞᱟᱠᱷ ᱴᱟᱠᱟ ᱪᱮᱛᱟᱱ ᱠᱚ ᱧᱟᱢ ᱠᱮᱭᱟ᱾ ᱮᱱᱠᱷᱟᱱ ᱛᱮᱦᱮᱧ ᱟᱵᱚ ᱟᱹᱫᱤᱵᱟᱹᱥᱤ ᱥᱟᱱᱛᱟᱞ ᱠᱟᱱ ᱛᱮᱵᱚᱱ 50,000 ᱴᱟᱠᱟ ᱛᱮᱠᱚ ᱵᱩᱞᱟᱹᱣᱮᱫ ᱵᱚᱱᱟ᱾ ᱟᱹᱰᱤ ᱛᱮ ᱵᱷᱟᱵᱽᱱᱟ ᱟᱨ ᱪᱤᱱᱛᱟᱹ ᱨᱮᱱᱟᱜ ᱠᱟᱛᱷᱟ ᱠᱟᱱᱟ, ᱟᱨ ᱟᱵᱚ ᱦᱚᱸᱵᱚᱱ ᱵᱩᱞᱟᱹᱣ ᱜᱚᱫᱚᱜ ᱠᱟᱱᱟ, ᱦᱮᱸ ᱥᱮ ᱵᱟᱝ? ᱟᱹᱰᱤ ᱛᱮ ᱪᱤᱱᱛᱟᱹ ᱨᱮᱱᱟᱜ ᱠᱟᱛᱷᱟ ᱠᱟᱱᱟ᱾ ᱟᱨ মাটিৰ পাৱাৰ বিটিচি। উচ্ছেদ হোৱা নোহোৱা অসম চৰকাৰে সিদ্ধান্ত নলয়, এইটো বিটিচিয়ে ল'ব। আমাৰ ইয়াত পাৱাৰ নাই, আমাৰ পাৱাৰ বিটিচিৰ বাহিৰত। ইয়াত আমাক খালি পুলিচ খুজিলে আমি পুলিচ দিব পাৰিম। ᱚᱸᱰᱮᱱᱤᱡ ᱥᱚᱨᱠᱟᱨ ᱱᱤᱛᱚᱝ ᱪᱮᱫ ᱢᱮᱱᱮᱫ ᱠᱟᱱᱟ? ᱤᱧ ᱫᱚ, ᱤᱧᱟᱹᱜ ᱟᱱᱰᱟᱨ ᱨᱮᱫᱚ ᱚᱱᱟ ᱫᱚ ᱵᱟᱹᱱᱩᱜᱼᱟ, ᱤᱧᱟᱹᱜ ᱟᱱᱰᱟᱨ ᱨᱮᱫᱚ ᱵᱟᱹᱱᱩᱜᱼᱟ᱾ ᱛᱟᱦᱞᱮ ᱚᱠᱚᱭᱟᱜ ᱟᱱᱰᱟᱨ ᱨᱮ ᱢᱮᱱᱟᱜᱼᱟ? ᱚᱠᱚᱭᱟᱜ ᱟᱱᱰᱟᱨ ᱨᱮ ᱢᱮᱱᱟᱜᱼᱟ ᱛᱮᱦᱮᱧ? ᱛᱮᱦᱮᱧ ᱩᱱ ᱢᱟᱨᱟᱝ ᱢᱩᱠᱷᱭᱚ ᱢᱚᱱᱛᱨᱤ ᱠᱟᱱᱟᱭ, ᱜᱚᱴᱟ ᱟᱥᱟᱢ ᱫᱤᱥᱚᱢ ᱨᱮᱱ ᱢᱟᱹᱞᱤᱠ ᱠᱟᱱᱟᱭ, ᱜᱚᱴᱟ ᱟᱥᱟᱢ ᱫᱤᱥᱚᱢ ᱡᱟᱦᱟᱸᱭ ᱪᱟᱞᱟᱣ ᱫᱟ, ᱩᱱᱤ ᱜᱮ ᱡᱩᱫᱤ ᱛᱮᱦᱮᱧ ᱱᱚᱣᱟ ᱠᱟᱛᱷᱟᱭ ᱢᱮᱱᱟ, ᱤᱧᱟᱹᱜ ᱟᱱᱰᱟᱨ ᱨᱮ ᱵᱟᱹᱱᱩᱜᱼᱟ, ᱛᱚ ᱟᱢᱟᱜ ᱟᱱᱰᱟᱨ ᱨᱮ ᱪᱮᱫ ᱢᱮᱱᱟᱜᱼᱟ? ᱟᱹᱰᱤ ᱛᱮ ᱪᱤᱱᱛᱟᱹ ᱟᱨ ᱵᱷᱟᱵᱽᱱᱟ ᱨᱮᱱᱟᱜ ᱠᱟᱛᱷᱟ ᱠᱟᱱᱟ᱾ ᱟᱢᱟᱜ ᱟᱱᱰᱟᱨ ᱨᱮ ᱪᱮᱫ ᱢᱮᱱᱟᱜᱼᱟ? ᱚᱠᱟ ᱞᱮᱠᱟ ᱫᱤᱥᱚᱢᱮᱢ ᱪᱟᱞᱟᱣ ᱫᱟ? ᱛᱮᱦᱮᱧ ᱟᱢᱟᱜ ᱫᱤᱥᱚᱢ ᱨᱮᱱ ᱦᱚᱲ ᱜᱮ ᱥᱩᱠ ᱥᱟᱱᱛᱤ ᱛᱮ ᱵᱟᱢ ᱫᱚᱦᱚ ᱫᱟᱲᱮ ᱠᱚ ᱠᱟᱱᱟ᱾ ᱛᱮᱦᱮᱧ ᱫᱤᱥᱚᱢ ᱨᱮᱱ ᱵᱚᱭᱦᱟ ᱜᱮ, ᱫᱤᱥᱚᱢ ᱨᱮᱱ ᱦᱚᱲ ᱜᱮ ᱡᱩᱫᱤ ᱟᱢ ᱞᱟᱹᱲᱦᱟᱹᱭ ᱦᱚᱪᱚ ᱠᱚᱣᱟ, ᱟᱢ ᱫᱤᱥᱚᱢ ᱪᱤᱠᱟᱢ ᱥᱟᱢᱵᱲᱟᱣᱟ? ᱟᱹᱰᱤ ᱛᱮ ᱪᱤᱱᱛᱟᱹ ᱟᱨ ᱵᱷᱟᱵᱽᱱᱟ ᱨᱮᱱᱟᱜ ᱠᱟᱛᱷᱟ ᱠᱟᱱᱟ᱾ ᱜᱟᱛᱮ ᱠᱚ, ᱢᱤᱫᱴᱮᱡ ᱠᱟᱛᱷᱟᱧ ᱞᱟᱹᱭ ᱯᱮᱭᱟ᱾ ᱠᱟᱛᱷᱟ ᱫᱚ ᱱᱚᱣᱟ ᱠᱟᱱᱟ ᱡᱮ ᱵᱚᱞᱮ ᱡᱟᱦᱟᱸᱭ ᱱᱮᱛᱟ, ᱡᱟᱦᱟᱸᱭ ᱯᱟᱨᱴᱤ ᱟᱵᱚ ᱥᱚᱢᱟᱡᱽ ᱨᱮᱱᱟᱜ ᱵᱟᱭ ᱧᱮᱞᱟ, ᱵᱟᱭ ᱢᱮᱫ ᱞᱩᱛᱩᱨᱟᱜᱼᱟ, ᱵᱟᱭ ᱵᱮᱸᱜᱮᱫᱟᱜᱼᱟ, ᱮᱱᱠᱷᱟᱱ ᱩᱱᱤ ᱯᱟᱨᱴᱤ ᱫᱚ ᱫᱚᱨᱠᱟᱨ ᱵᱟᱹᱱᱩᱜᱼᱟ᱾ ᱴᱷᱤᱠ ᱜᱮᱭᱟ, ᱡᱟᱦᱟᱸᱭ ᱯᱟᱨᱴᱤ ᱠᱟᱱ ᱜᱮ, ᱪᱟᱦᱮ ᱵᱤᱡᱮᱯᱤ ᱠᱟᱱ, ᱪᱟᱦᱮ ᱴᱤᱮᱢᱥᱤ ᱠᱟᱱ, ᱪᱟᱦᱮ ᱠᱚᱝᱜᱨᱮᱥ ᱠᱟᱱ, ᱪᱟᱦᱮ ᱡᱟᱦᱟᱸᱭᱴᱟᱜ ᱯᱟᱨᱴᱤ ᱠᱟᱱ ᱜᱮ, ᱟᱵᱚ ᱥᱚᱢᱟᱡᱽ ᱡᱟᱦᱟᱸᱭᱴᱟᱜ ᱯᱟᱨᱴᱤ ᱵᱟᱭ ᱵᱮᱸᱜᱮᱫᱟᱜᱼᱟ, ᱵᱟᱭ ᱢᱮᱫ ᱞᱩᱛᱩᱨᱟᱜᱼᱟ, ᱩᱱᱤ ᱯᱟᱨᱴᱤ ᱫᱚ ᱟᱵᱚ ᱥᱚᱢᱟᱡᱽ ᱨᱮ ᱛᱟᱦᱮᱱ ᱞᱟᱹᱠᱛᱤ ᱫᱚ ᱮᱠᱟᱞ ᱛᱮᱜᱮ ᱵᱟᱝ ᱠᱟᱱᱟ, ᱪᱟᱦᱮ ᱩᱱᱤ ᱡᱟᱦᱟᱸᱭᱴᱟᱜ ᱯᱟᱨᱴᱤ ᱠᱟᱱ ᱜᱮ᱾ ᱤᱧᱟᱹᱜ ᱠᱮᱦᱱᱟ ᱫᱚ ᱱᱚᱣᱟ ᱠᱟᱱᱟ, ᱤᱧᱟᱹᱜ ᱚᱯᱤᱱᱤᱭᱚᱱ ᱫᱚ ᱱᱚᱣᱟ ᱠᱟᱱᱟ᱾ ᱠᱟᱨᱚᱱ ᱪᱮᱫᱟᱜ ᱥᱮ ᱟᱵᱚᱣᱟᱜ ᱥᱚᱢᱟᱡᱽ ᱵᱟᱧᱪᱟᱣ ᱫᱚ ᱟᱹᱰᱤ ᱛᱮ ᱱᱤᱦᱟᱹᱛᱤ ᱡᱟᱹᱨᱩᱲᱤ ᱠᱟᱱ ᱜᱮᱭᱟ ᱵᱚᱭᱦᱟ᱾ ᱡᱩᱫᱤ ᱥᱚᱢᱟᱡᱽ ᱵᱟᱝᱵᱚᱱ ᱵᱟᱧᱪᱟᱣᱟ, ᱟᱵᱚ ᱦᱚᱲ ᱦᱚᱸ ᱥᱟᱱᱛᱤ ᱛᱮ ᱵᱟᱝᱵᱚᱱ ᱛᱟᱦᱮᱸ ᱫᱟᱲᱮᱭᱟᱜᱼᱟ, ᱟᱵᱚᱣᱟᱜ ᱯᱚᱨᱤᱵᱟᱨ ᱦᱚᱸ ᱵᱟᱝ ᱛᱚᱞᱚᱜᱼᱟ᱾ ᱟᱵᱚ ᱵᱤᱨ ᱜᱟᱡᱟᱲ ᱨᱮ ᱥᱤᱢ ᱥᱩᱠᱨᱤ ᱞᱮᱠᱟ ᱞᱟᱜᱟ ᱞᱟᱜᱟ ᱛᱮᱠᱚ ᱫᱟᱞ ᱵᱚᱱᱟ ᱠᱚ, ᱛᱚᱞ ᱵᱚᱱᱟ ᱠᱚ, ᱛᱚᱞ ᱵᱚᱱᱟ ᱠᱚ, ᱡᱮᱨᱮᱫ ᱵᱚᱱᱟ ᱠᱚ, ᱡᱩᱸᱰᱤ ᱵᱚᱱᱟ ᱠᱚ, ᱟᱹᱰᱤ ᱟᱭᱢᱟ ᱨᱚᱠᱚᱢ ᱫᱩᱨᱜᱷᱚᱴᱚᱱᱟ ᱟᱵᱚ ᱥᱟᱶᱛᱮ ᱱᱚᱝᱠᱟ ᱜᱷᱚᱴᱟᱣ ᱤᱫᱤᱜᱼᱟ᱾ ᱨᱟᱥᱛᱟ ᱨᱮ, ᱜᱷᱟᱴᱮ ᱨᱮ, ᱡᱟᱦᱟᱸ ᱨᱮᱜᱮ, ᱡᱟᱦᱟᱸ ᱢᱟᱱ ᱛᱟᱦᱟᱸ, ᱵᱟᱡᱟᱨ ᱨᱮ, ᱦᱟᱴ ᱨᱮ, ᱡᱟᱦᱟᱸ ᱨᱮᱜᱮ ᱟᱵᱚ ᱠᱚ ᱧᱟᱢ ᱵᱚᱱᱟ, ᱱᱚᱝᱠᱟ ᱠᱚ ᱡᱮᱨᱮᱫ ᱟᱵᱚᱱᱟ, ᱠᱷᱩᱞᱟᱢ ᱠᱷᱩᱞᱟ, ᱚᱠᱚᱭ ᱦᱚᱸ ᱪᱮᱫ ᱦᱚᱸ ᱵᱟᱝ ᱠᱚ ᱢᱮᱱᱟ᱾ ᱴᱷᱤᱠ ᱜᱮᱭᱟ, ᱟᱹᱰᱤ ᱛᱮ ᱵᱷᱟᱵᱽᱱᱟ ᱟᱨ ᱪᱤᱱᱛᱟᱹ ᱨᱮᱱᱟᱜ ᱠᱟᱛᱷᱟ ᱠᱟᱱᱟ ᱜᱟᱛᱮ ᱠᱚ᱾ ᱛᱚ ᱪᱚᱞᱚ ᱮᱱᱠᱷᱟᱱ ᱵᱤᱞᱚᱢ ᱵᱟᱝ ᱠᱟᱛᱮ ᱚᱱᱟ ᱡᱟᱦᱟᱸ ᱠᱞᱤᱯ ᱠᱟᱱᱟ, ᱡᱟᱦᱟᱸ 50,000 ᱴᱟᱠᱟ ᱠᱟᱛᱮ ᱠᱚ ᱮᱢ ᱟᱠᱟᱫ ᱠᱚᱣᱟ, ᱥᱟᱹᱨᱤ ᱵᱟᱝ ᱱᱟᱥᱮ, ᱩᱱᱠᱩ ᱡᱟᱦᱟᱸᱭ ᱵᱚᱭᱦᱟ ᱥᱮ ᱢᱤᱥᱨᱟ ᱜᱤᱫᱽᱨᱟᱹ ᱢᱮᱱᱟᱜ ᱠᱚᱣᱟ, ᱩᱱᱠᱩ ᱟᱯᱱᱟᱨ ᱱᱤᱡᱮᱨ ᱢᱚᱪᱟ ᱛᱮᱜᱮ ᱠᱚ ᱞᱟᱹᱭ ᱟᱸᱡᱚᱢ ᱟᱠᱟᱫ ᱵᱚᱱᱟ, ᱩᱱᱠᱩᱣᱟᱜ ᱠᱟᱛᱷᱟ ᱜᱮ ᱢᱤᱫ ᱵᱟᱨ ᱠᱟᱛᱷᱟ ᱵᱚᱱ ᱟᱸᱡᱚᱢᱟ᱾ ᱚᱱᱟ ᱛᱟᱭᱚᱢ ᱱᱟᱦᱟᱜ ᱡᱟᱦᱟᱸ ᱟᱥᱟᱢ ᱯᱚᱱᱚᱛ ᱨᱮᱱ ᱡᱟᱦᱟᱸᱭ ᱵᱚᱭᱦᱟ ᱠᱟᱱᱟᱭ, ᱩᱱᱤ ᱥᱟᱶᱛᱮ ᱢᱤᱫ ᱵᱟᱨ ᱠᱟᱛᱷᱟ ᱯᱷᱳᱱ ᱛᱮᱧ ᱨᱚᱯᱚᱲ ᱟᱠᱟᱱᱟ ᱥᱮ ᱟᱡ ᱮ ᱯᱷᱳᱱ ᱞᱮᱫᱼᱟ ᱤᱧ ᱴᱷᱮᱱ ᱟᱨ ᱮ ᱞᱟᱹᱭ ᱠᱟᱣᱫᱤᱧᱟ, ᱚᱱᱟ ᱦᱚᱸᱵᱚᱱ ᱟᱸᱡᱚᱢᱟ᱾ ᱴᱷᱤᱠ ᱜᱮᱭᱟ, ᱯᱟᱹᱦᱤᱞ ᱨᱮ ᱚᱱᱟ ᱠᱞᱤᱯ ᱵᱚᱱ ᱧᱮᱞ ᱯᱟᱦᱟᱞ ᱠᱟᱜ ᱜᱮ, ᱚᱱᱟ ᱛᱟᱭᱚᱢ ᱱᱟᱦᱟᱜ ᱵᱚᱱ ᱠᱟᱛᱷᱟᱜ ᱠᱟᱱᱟ᱾ ᱴᱷᱤᱠ ᱜᱮᱭᱟ᱾ ᱟᱪᱪᱷᱟ, ᱱᱚᱣᱟ ᱜᱷᱟᱨᱚᱸᱡᱽ ᱨᱮ ᱟᱵᱮᱱᱟᱜ ᱪᱮᱫ ᱪᱮᱫ ᱠᱚ ᱠᱷᱚᱛᱤ ᱦᱩᱭᱱᱟ? ᱦᱩᱭᱱᱟ ᱦᱩᱲᱩ ᱪᱟᱣᱞᱮ ᱟᱨ ᱚᱲᱟᱜ ᱫᱩᱣᱟᱹᱨ ᱠᱚᱠᱚ ᱨᱟᱹᱯᱩᱫ ᱠᱮᱫ ᱛᱟᱞᱮᱭᱟ᱾ ᱟᱨ ᱠᱤᱪᱨᱤᱡ ᱠᱷᱟᱹᱰᱩᱣᱟᱹᱜ ᱛᱟᱦᱮᱸ ᱠᱟᱱ ᱛᱟᱞᱮᱭᱟ, ᱟᱭᱢᱟ ᱰᱷᱮᱨ ᱛᱷᱟᱹᱨᱤ ᱵᱟᱹᱴᱤ ᱠᱚ, ᱜᱟᱹᱭ ᱰᱟᱝᱨᱟ ᱠᱚ ᱛᱟᱦᱮᱸ ᱠᱟᱱ ᱛᱟᱞᱮᱭᱟ, ᱟᱨ ᱢᱮᱨᱚᱢ ᱥᱩᱠᱨᱤ ᱠᱚ ᱛᱟᱦᱮᱸ ᱠᱟᱱ ᱛᱟᱞᱮᱭᱟ᱾ ᱩᱱᱠᱩ ᱦᱚᱸ ᱵᱟᱝ ᱫᱚᱠᱚ ᱤᱫᱤ ᱠᱮᱫ ᱠᱚ, ᱵᱟᱝ ᱫᱚ ᱮᱱᱛᱮᱫ ᱠᱚ ᱜᱚᱡ ᱠᱮᱫ ᱠᱚ, ᱚᱱᱟ ᱫᱚ ᱵᱟᱞᱮ ᱵᱟᱲᱟᱭᱟ᱾ ᱟᱞᱮ ᱢᱟ ᱪᱟᱞᱟᱣ ᱮᱱᱟᱞᱮ, ᱦᱮᱡ ᱱᱟᱠᱚ, ᱢᱩᱪᱟᱹᱫ ᱠᱚ ᱦᱮᱡ ᱮᱱᱟ ᱟᱨ ᱮᱱᱛᱮᱫ ᱞᱟᱜᱟ ᱠᱮᱫ ᱞᱮᱭᱟ ᱠᱚ, ᱟᱞᱮ ᱫᱚᱞᱮ ᱫᱟᱹᱲ ᱠᱮᱫᱟᱞᱮ᱾ ᱟᱨ ᱮᱱᱛᱮᱫ ᱦᱚᱸᱜᱼᱚᱭ ᱱᱚᱣᱟ ᱠᱚ ᱞᱚᱠᱥᱟᱱ ᱦᱩᱭᱱᱟ, ᱰᱷᱚᱠᱚᱡ ᱠᱚᱠᱚ ᱨᱟᱹᱯᱩᱫ ᱠᱮᱫ ᱛᱟᱞᱮᱭᱟ, ᱠᱟᱴ ᱠᱚᱠᱚ ᱡᱮᱨᱮᱫ ᱫᱟᱜ ᱛᱟᱞᱮᱭᱟ, ᱥᱤᱢᱮᱱᱴ ᱠᱚᱠᱚ ᱞᱚ ᱠᱮᱫ ᱛᱟᱞᱮᱭᱟ᱾ ᱟᱨ ᱟᱭᱢᱟ ᱰᱷᱮᱨ ᱮᱱᱛᱮᱫ ᱡᱤᱱᱤᱥ ᱛᱟᱦᱮᱸ ᱠᱟᱱᱟ ᱱᱚᱣᱟ ᱚᱲᱟᱜ ᱨᱮ᱾ ᱚᱠᱚᱭ ᱠᱚ ᱡᱮᱨᱮᱫ ᱞᱟᱹᱜᱤᱫ ᱠᱚ ᱦᱮᱡ ᱞᱮᱱ, ᱩᱱᱠᱩ ᱴᱷᱮᱱ ᱪᱮᱫ ᱪᱮᱫ ᱠᱚ ᱛᱟᱦᱮᱸ ᱠᱟᱱᱟ ᱦᱟᱛᱤᱭᱟᱨ? ᱡᱮᱨᱮᱫ ᱞᱟᱹᱜᱤᱫ ᱠᱚ ᱦᱮᱡ ᱞᱮᱱ ᱫᱚ ᱵᱟᱞᱮ ᱧᱮᱞ ᱞᱮᱫ ᱠᱚᱣᱟ, ᱟᱞᱮ ᱫᱚ ᱮᱱᱛᱮᱫ ᱤᱱᱟᱹᱜ ᱛᱮᱜᱮ ᱞᱮ ᱪᱟᱞᱟᱣ ᱮᱱᱟ ᱵᱟᱝ᱾ ᱵᱟᱞᱮ ᱧᱮᱞ ᱞᱮᱫ ᱠᱚᱣᱟ, ᱚᱱᱟᱛᱮ ᱪᱮᱫ ᱠᱚ ᱛᱟᱦᱮᱸ ᱠᱟᱱ ᱛᱟᱠᱚᱣᱟ᱾ ᱟᱪᱪᱷᱟ, ᱦᱩᱲᱩ ᱛᱤᱱᱟᱹᱜ ᱛᱟᱦᱮᱸ ᱠᱟᱱ ᱛᱟᱯᱮᱭᱟ? ᱛᱤᱱᱟᱹᱜ ᱢᱚᱱ ᱜᱟᱱ? 20 ᱢᱚᱱ ᱛᱟᱦᱮᱸ ᱠᱟᱱᱟ ᱦᱩᱲᱩ, ᱟᱨ ᱪᱟᱣᱞᱮ 1 ᱢᱚᱱ ᱨᱮᱱᱟᱜ ᱛᱟᱦᱮᱸ ᱠᱟᱱᱟ, ᱵᱟᱞᱮ ᱡᱚᱢ ᱠᱟᱜ ᱛᱟᱦᱮᱱᱟ ᱡᱚᱢ ᱜᱮ᱾ ᱟᱨ ᱯᱚᱭᱥᱟ ᱛᱟᱦᱮᱸ ᱠᱟᱱᱟ 1,25,000, ᱚᱱᱟ ᱫᱚ ᱱᱟᱣᱟ ᱚᱲᱟᱜ ᱞᱮ ᱵᱮᱱᱟᱣᱮᱫ ᱠᱟᱱᱟ, ᱚᱱᱟᱛᱮ ᱞᱮ ᱩᱰᱩᱠ ᱞᱮᱫᱟ᱾ ᱟᱫᱚ ᱚᱱᱟ ᱯᱚᱭᱥᱟ ᱦᱚᱸ ᱵᱟᱞᱮ ᱤᱫᱤ ᱞᱮᱫᱟ ᱤᱫᱤ ᱫᱚ᱾ ᱟᱫᱚ ᱵᱟᱝ ᱫᱚ ᱮᱱᱛᱮᱫ ᱠᱚ ᱦᱚᱲ ᱠᱚ ᱤᱫᱤᱭᱮᱱᱟ, ᱵᱟᱝ ᱫᱚᱠᱚ ᱡᱮᱨᱮᱫ ᱠᱮᱜᱼᱟ, ᱚᱱᱟ ᱫᱚ ᱵᱟᱹᱞᱤᱧ ᱞᱟᱹᱭ ᱫᱟᱲᱮᱭᱟᱜᱼᱟ ᱟᱹᱞᱤᱧ ᱫᱚ᱾ ᱟᱪᱪᱷᱟ, ᱦᱩᱲᱩ ᱫᱚ ᱡᱚᱛᱚ ᱜᱮ ᱞᱚ ᱪᱟᱵᱟᱭᱮᱱᱟ ᱥᱮ ᱛᱷᱚᱲᱟ ᱜᱟᱱ ᱫᱚ ᱥᱟᱨᱮᱡ ᱮᱱᱟ? ᱡᱚᱛᱚ ᱜᱮ ᱞᱚ ᱪᱟᱵᱟᱭᱮᱱᱟ᱾ ᱟᱪᱪᱷᱟ᱾ ᱦᱩᱲᱩ ᱪᱟᱣᱞᱮ ᱞᱚ ᱪᱟᱵᱟᱭᱮᱱᱟ, ᱴᱩᱠᱩᱡ ᱛᱷᱟᱹᱨᱤ ᱵᱟᱹᱴᱤ ᱦᱚᱸ ᱫᱟᱞ ᱠᱟᱲᱪᱟᱱ ᱠᱚᱲᱪᱟᱱ ᱠᱟᱛᱮ ᱠᱚ ᱜᱤᱰᱤ ᱠᱮᱫᱟ᱾ ᱟᱨ ᱰᱟᱝᱨᱟ ᱠᱚ, ᱥᱩᱠᱨᱤ ᱠᱚ ᱡᱟᱦᱟᱱᱟᱜ ᱟᱫ ᱠᱟᱱᱟ ᱥᱮ ᱢᱮᱱᱟᱜ ᱠᱚᱜᱮᱭᱟ? ᱜᱟᱹᱭ ᱠᱚ, ᱜᱟᱹᱭ ᱰᱟᱝᱨᱟ ᱠᱚ ᱛᱟᱦᱮᱸ ᱠᱟᱱᱟ, ᱟᱫᱚ ᱮᱱᱛᱮᱫ ᱵᱟᱞᱮ ᱧᱟᱢ ᱠᱟᱜ ᱠᱚᱣᱟ ᱛᱤᱦᱤᱧ ᱦᱟᱹᱵᱤᱡ᱾ ᱥᱮᱸᱫᱽᱨᱟ ᱫᱚᱞᱮ ᱥᱮᱸᱫᱽᱨᱟᱭᱮᱫ ᱠᱚᱜᱮᱭᱟ, ᱵᱟᱞᱮ ᱧᱟᱢ ᱠᱟᱜ ᱠᱚᱣᱟ᱾ ᱢᱮᱨᱚᱢ ᱠᱚ ᱛᱟᱦᱮᱸ ᱠᱟᱱᱟ ᱯᱟᱸᱪᱴᱤ, ᱩᱱᱠᱩ ᱦᱚᱸ ᱵᱟᱹᱱᱩᱜ ᱠᱚᱣᱟ᱾ ᱥᱩᱠᱨᱤ ᱠᱤᱱ ᱛᱟᱦᱮᱸ ᱠᱟᱱᱟ ᱵᱟᱨᱭᱟ, ᱩᱱᱠᱤᱱ ᱦᱚᱸ ᱵᱟᱹᱱᱩᱜ ᱠᱤᱱᱟ᱾ ᱦᱮᱸ᱾ ᱟᱨ ᱥᱚᱨᱠᱟᱨ ᱴᱷᱮᱡ ᱠᱷᱚᱱ ᱠᱷᱚᱛᱤ ᱯᱩᱨᱚᱱ ᱛᱤᱱᱟᱹᱜ ᱧᱟᱢᱚᱜ ᱠᱟᱱᱟ ᱱᱤᱛᱚᱜ? ᱟᱞᱮ ᱞᱮ ᱧᱟᱢ ᱞᱮᱫᱟ 50,000 ᱛᱮ, ᱚᱱᱟ ᱨᱮᱱᱟᱜ ᱪᱮᱠ ᱞᱮ ᱧᱟᱢ ᱠᱟᱫᱟ᱾ ᱟᱫᱚ 50,000 ᱛᱮᱫᱚ ᱪᱮᱫ ᱞᱮ ᱪᱤᱠᱟᱹᱭᱟ? ᱱᱚᱜᱼᱚᱭ ᱱᱤᱛᱚᱜ ᱪᱮᱫ ᱦᱚᱸ ᱵᱟᱹᱱᱩᱜ ᱛᱟᱞᱮᱭᱟ ᱚᱲᱟᱜ ᱨᱮ᱾ ᱛᱚ ᱟᱯᱮ ᱫᱚ ᱥᱚᱨᱠᱟᱨ ᱴᱷᱮᱡ ᱠᱷᱚᱱ ᱛᱤᱱᱟᱹᱜ ᱯᱮ ᱫᱟᱹᱵᱤᱭᱮᱫᱟ ᱠᱷᱚᱛᱤ ᱯᱩᱨᱚᱱ ᱞᱟᱹᱜᱤᱫ ᱟᱯᱮᱭᱟᱜ? 10-15 ᱞᱟᱠᱷ᱾ ᱪᱮᱫ ᱦᱚᱸ ᱵᱟᱹᱱᱩᱜ ᱛᱟᱞᱮᱭᱟ ᱮᱱᱛᱮ, ᱱᱤᱛᱚᱜ ᱡᱟᱦᱟᱸ ᱞᱮᱠᱟ ᱛᱮᱞᱮ ᱟᱨᱡᱟᱣ ᱞᱮ, ᱚᱱᱟ ᱦᱚᱸ ᱵᱟᱹᱱᱩᱜ ᱛᱟᱞᱮᱭᱟ᱾ ᱠᱟᱹᱴᱤᱡ ᱠᱟᱹᱴᱤᱡ ᱜᱤᱫᱽᱨᱟᱹ ᱢᱮᱱᱟᱜ ᱠᱚ ᱛᱟᱞᱮᱭᱟ ᱟᱨ ᱱᱤᱛᱚᱜ ᱠᱚ ᱢᱮᱱᱫᱟ ᱮᱱᱛᱮ ᱨᱩᱣᱟᱹᱲᱚᱜ ᱯᱮ, ᱨᱩᱣᱟᱹᱲ ᱠᱟᱛᱮ ᱪᱮᱫ ᱞᱮ ᱡᱚᱢ ᱦᱚᱪᱚ ᱠᱚᱣᱟ? ᱟᱞᱮ ᱨᱮᱱ ᱜᱤᱫᱽᱨᱟᱹ ᱢᱮᱱᱟᱜ ᱠᱚᱣᱟ ᱠᱟᱹᱴᱤᱡ ᱠᱟᱹᱴᱤᱡ᱾ ᱤᱧᱤᱧ ᱟᱛᱟᱝ ᱠᱮᱫᱟ ᱟᱨ ᱚᱸᱰᱮ ᱦᱚᱸ ᱵᱟᱹᱧ ᱨᱚᱲ ᱞᱮᱫᱟ᱾ ᱮᱯᱞᱤᱠᱮᱥᱚᱱ ᱠᱟᱱᱟ ᱱᱚᱣᱟ ᱵᱚᱞᱮ ᱮᱢᱟ ᱛᱤᱱᱟᱹᱜ? ᱮᱢᱟ ᱞᱮᱭᱟ, ᱮᱠᱟᱣᱩᱱᱴ ᱨᱮᱠᱚ ᱵᱷᱚᱨᱟᱣᱟ, ᱚᱱᱠᱟ ᱠᱚ ᱢᱮᱛᱟᱜ ᱞᱮᱭᱟ᱾ ᱛᱤᱱᱟᱹᱜ ᱠᱟᱛᱮ ᱢᱮᱱᱟᱜᱼᱟ? 50,000 ᱨᱮᱭᱟᱜ ᱢᱮᱱᱟᱜᱼᱟ᱾ ᱢᱟᱛᱨᱚ 50,000? ᱢᱟᱛᱨᱚ 50,000᱾ ᱚᱱᱟᱛᱮ ᱤᱧ ᱫᱚ ᱵᱟᱹᱧ ᱯᱟᱹᱛᱭᱟᱹᱣ ᱞᱮᱱᱟ, ᱵᱟᱹᱧ ᱠᱩᱥᱤ ᱞᱮᱱᱟ᱾ ᱤᱧ ᱫᱚ ᱞᱟᱦᱟ ᱧᱚᱜ ᱛᱮᱜᱮ ᱟᱭᱢᱟ ᱰᱷᱮᱨ ᱞᱳᱱ ᱴᱟᱠᱟ ᱩᱰᱩᱠ ᱠᱟᱛᱮ ᱜᱮ ᱥᱩᱠᱨᱤᱧ ᱟᱹᱥᱩᱞᱮᱫ ᱠᱚᱣᱟ ᱟᱨ ᱚᱲᱟᱜ ᱫᱩᱣᱟᱹᱨ ᱦᱚᱸ ᱵᱮᱱᱟᱣ ᱫᱟ, ᱡᱟᱛᱮ ᱟᱞᱮᱭᱟᱜ ᱜᱷᱟᱨᱚᱸᱡᱽ ᱢᱚᱡᱚᱜ, ᱦᱚᱲ ᱥᱚᱸᱜᱮ ᱞᱮ ᱡᱩᱨᱤᱜ᱾ ᱚᱱᱟᱛᱮ ᱟᱨ ᱛᱮᱦᱮᱧ ᱫᱚ ᱚᱱᱟ ᱠᱚ ᱵᱟᱹᱲᱤᱡ ᱠᱮᱫ ᱛᱮ ᱟᱨᱦᱚᱸ ᱢᱟᱛᱨᱚ 50,000 ᱠᱚ ᱮᱢᱟᱫ ᱞᱮᱭᱟ᱾ ᱤᱧ ᱫᱚ ᱚᱱᱠᱟ ᱵᱟᱹᱧ ᱠᱩᱥᱤ ᱞᱮᱱᱟ ᱥᱮ ᱪᱮᱫ ᱛᱮ, ᱱᱟ ᱤᱧ ᱫᱚ ᱚᱱᱟ ᱞᱳᱱ ᱴᱟᱠᱟ ᱜᱮ ᱪᱟᱸᱫᱳ ᱦᱤᱥᱟᱹᱵ ᱤᱧ ᱥᱩᱫᱷᱟ, ᱥᱩᱫᱷ ᱫᱟᱲᱮᱭᱟᱜᱼᱟ᱾ ᱱᱟ ᱜᱤᱫᱽᱨᱟᱹ ᱜᱮ ᱠᱤᱛᱟᱹᱵ ᱠᱷᱟᱛᱟᱧ ᱠᱤᱨᱤᱧ ᱠᱚᱣᱟ, ᱰᱨᱮᱥ ᱤᱧ ᱠᱤᱨᱤᱧ ᱠᱚᱣᱟ, ᱱᱟ ᱚᱲᱟᱜ ᱫᱩᱣᱟᱹᱨᱤᱧ ᱡᱩᱛᱟ᱾ ᱚᱱᱟ ᱵᱩᱡᱷᱟᱹᱣ ᱯᱮ ᱟᱯᱮ᱾ ᱤᱧ ᱫᱚ ᱵᱟᱝ ᱠᱩᱞᱟᱹᱜ ᱞᱮᱠᱟᱧ ᱵᱩᱡᱷᱟᱹᱣᱮᱫ ᱠᱟᱱ ᱛᱮ ᱚᱱᱟᱛᱮ ᱤᱧ ᱫᱚ ᱟᱹᱰᱤ ᱫᱩᱠ ᱤᱧ ᱟᱹᱭᱠᱟᱹᱣ ᱮᱫᱟ᱾ ᱱᱚᱣᱟ ᱦᱚᱸ ᱵᱟᱝ ᱟᱛᱟᱝ ᱤᱧ ᱜᱚᱴᱟ ᱞᱮᱫᱟ᱾ ᱤᱫᱤ ᱠᱟᱜ ᱜᱤᱧ ᱜᱚᱴᱟ᱾ ᱦᱤᱡᱩᱜ ᱠᱟᱱᱟ ᱯᱮ? ᱚᱱᱟ ᱫᱚ ᱟᱯᱮ ᱜᱮ ᱵᱩᱡᱷᱟᱹᱣ ᱯᱮ ᱟᱨ ᱯᱮ ᱟᱹᱫᱟᱹᱭ ᱩᱰᱩᱠ ᱟᱞᱮᱭᱟ ᱪᱤᱠᱟᱹ᱾ ᱴᱷᱤᱠ ᱜᱮᱭᱟ, ᱥᱚᱨᱠᱟᱨ ᱤᱭᱟᱹ ᱠᱟᱱᱟ ᱛᱚ᱾ ᱟᱞᱮ ᱫᱚ 25 ᱞᱟᱠᱷ ᱞᱮ ᱫᱟᱹᱵᱤ ᱠᱟᱫᱟ᱾ ᱢᱟ ᱦᱤᱡᱩᱜ ᱯᱮ, ᱦᱚᱸ, ᱫᱩᱣᱟᱹᱨ ᱴᱷᱮᱱ᱾ ᱚᱱᱛᱮ ᱪᱮᱛᱟᱱ ᱥᱮᱫ ᱚᱱᱟ ᱢᱤᱫ ᱜᱷᱟᱹᱲᱤᱡ ᱞᱮ ᱪᱟᱞᱟᱣ ᱧᱚᱜ ᱵᱟᱨ ᱞᱟᱠᱷ᱾ ᱛᱚ ᱜᱟᱛᱮ ᱠᱚ, ᱯᱷᱟᱭᱱᱟᱞ ᱡᱟᱦᱟᱸ ᱵᱷᱤᱰᱤᱭᱳ ᱠᱞᱤᱯ ᱛᱟᱦᱮᱸ ᱠᱟᱱᱟ, ᱟᱯᱮ ᱯᱮ ᱧᱮᱞ ᱠᱮᱫᱟ ᱥᱮ ᱯᱮ ᱟᱸᱡᱚᱢ ᱠᱮᱫᱟ ᱟᱨ ᱵᱟᱲᱟᱭ ᱠᱮᱫᱟ ᱯᱮ, ᱵᱩᱡᱷᱟᱹᱣ ᱦᱚᱸᱯᱮ ᱵᱩᱡᱷᱟᱹᱣ ᱠᱮᱫᱟ, ᱦᱮᱸ ᱥᱮ ᱵᱟᱝ? ᱛᱤᱱᱟᱹᱜ ᱫᱩᱠ ᱥᱟᱞᱟᱜ ᱩᱱᱤ ᱢᱤᱥᱨᱟ ᱜᱤᱫᱽᱨᱟᱹ ᱥᱮ ᱫᱤᱫᱤ ᱦᱚᱲ ᱵᱚᱱ ᱢᱮᱱ ᱫᱟᱲᱮᱣᱟᱭᱟ, ᱛᱤᱱᱟᱹᱜ ᱫᱩᱠ ᱥᱟᱞᱟᱜ ᱟᱵᱚ ᱫᱤᱥᱚᱢ ᱨᱮᱱ ᱦᱚᱲ, ᱥᱚᱢᱟᱡᱽ ᱨᱮᱱ ᱵᱚᱭᱦᱟ ᱠᱚ ᱩᱱᱤ ᱞᱟᱹᱭ ᱟᱠᱚ ᱠᱟᱱᱟ ᱡᱮ ᱪᱤᱠᱟᱛᱮᱧ ᱪᱟᱞᱟᱣᱟ, ᱤᱧ ᱢᱟᱨᱟᱝ ᱵᱚᱱᱫᱷᱚᱱ ᱢᱮᱱᱟᱜ ᱛᱤᱧᱟ, ᱞᱳᱱ ᱢᱮᱱᱟᱜ ᱛᱤᱧᱟ, ᱜᱤᱫᱽᱨᱟᱹ ᱥᱠᱩᱞ ᱨᱮ ᱯᱟᱲᱦᱟᱣ ᱦᱚᱪᱚ ᱠᱚ ᱦᱩᱭᱩᱜ ᱠᱟᱱᱟ, ᱯᱚᱭᱥᱟ ᱮᱢᱚᱜ ᱦᱩᱭᱩᱜ ᱠᱟᱱᱟ, ᱤᱧᱟᱹᱜ ᱡᱚᱢ ᱧᱩ ᱢᱮᱱᱟᱜᱼᱟ, 50,000 ᱴᱟᱠᱟ ᱛᱮ ᱪᱮᱫ ᱦᱩᱭᱩᱜᱼᱟ ᱵᱚᱭᱦᱟ? ᱢᱤᱫᱴᱮᱡ ᱵᱷᱟᱵᱽᱱᱟ ᱨᱮᱱᱟᱜ ᱠᱟᱛᱷᱟ ᱵᱟᱝ ᱠᱟᱱᱟ? 50,000 ᱴᱟᱠᱟ ᱛᱮ ᱛᱮᱦᱮᱧ ᱟᱵᱚ ᱥᱟᱱᱛᱟᱲ ᱦᱚᱯᱚᱱ ᱠᱚ ᱵᱩᱞᱟᱹᱣ ᱠᱟᱠᱚ ᱠᱟᱱᱟ, ᱩᱱ ᱢᱟᱨᱟᱝ ᱠᱷᱚᱛᱤ ᱦᱩᱭ ᱠᱟᱛᱮ᱾ ᱵᱩᱡᱷᱟᱹᱣ ᱫᱟᱯᱮ? ᱛᱟᱦᱞᱮ ᱟᱵᱚ ᱚᱠᱟ ᱞᱮᱠᱟ ᱡᱟᱭᱜᱟ ᱨᱮ ᱱᱤᱛᱚᱝ ᱵᱚᱱ ᱥᱮᱴᱮᱨ ᱟᱠᱟᱱᱟ, ᱵᱩᱡᱷᱟᱹᱣ ᱫᱟᱲᱮᱭᱟᱜ ᱠᱟᱱᱟ ᱯᱮ? ᱚᱠᱟ ᱞᱮᱠᱟ ᱚᱵᱚᱥᱛᱷᱟ ᱟᱵᱚᱣᱟᱜ, ᱵᱩᱡᱷᱟᱹᱣ ᱫᱟᱲᱮᱭᱟᱜ ᱠᱟᱱᱟ ᱯᱮ? ᱛᱮᱦᱮᱧ ᱡᱟᱦᱟᱸᱭ ᱥᱚᱨᱠᱟᱨ ᱟᱵᱚ ᱵᱟᱭ ᱧᱮᱞ ᱟᱵᱚᱱ ᱠᱟᱱᱟ, ᱵᱟᱭ ᱵᱮᱸᱜᱮᱫ ᱟᱵᱚᱱ ᱠᱟᱱᱟ, ᱵᱟᱭ ᱞᱩᱛᱩᱨ ᱟᱵᱚᱱ ᱠᱟᱱᱟ, ᱩᱱᱤ ᱥᱚᱨᱠᱟᱨ ᱫᱚ ᱟᱵᱚᱣᱟᱜ ᱫᱤᱥᱚᱢ ᱨᱮ ᱛᱟᱦᱮᱱ ᱚᱫᱷᱤᱠᱟᱨ ᱵᱟᱹᱱᱩᱜ ᱛᱟᱭᱟ᱾ ᱡᱟᱦᱟᱸᱭ ᱵᱤᱡᱮᱯᱤ ᱥᱚᱨᱠᱟᱨ ᱟᱵᱚ ᱱᱚᱝᱠᱟ ᱱᱚᱡᱚᱨ ᱟᱱᱫᱟᱡᱮᱫ ᱵᱚᱱᱟᱭ, ᱩᱱᱤ ᱫᱚ ᱫᱤᱥᱚᱢ ᱨᱮ ᱛᱟᱦᱮᱱ ᱦᱟᱠ ᱫᱚ, ᱚᱫᱷᱤᱠᱟᱨ ᱫᱚ ᱵᱟᱹᱱᱩᱜ ᱛᱟᱭᱟ᱾ ᱠᱟᱨᱚᱱ ᱪᱮᱫᱟᱜ ᱥᱮ ᱮᱴᱟᱜ ᱮᱴᱟᱜ ᱡᱟᱭᱜᱟ ᱨᱮ ᱵᱷᱟᱞᱤ ᱠᱟᱹᱢᱤ ᱦᱩᱭ ᱫᱟᱲᱮᱭᱟᱜᱼᱟ, ᱢᱮᱱᱠᱷᱟᱱ ᱟᱵᱚ ᱟᱥᱟᱢ ᱞᱟᱹᱜᱤᱫ ᱛᱮᱫᱚ ᱱᱩᱭ ᱫᱚ ᱮᱠᱵᱟᱨᱮ ᱵᱟᱡᱮ ᱥᱚᱨᱠᱟᱨ ᱠᱟᱱᱟᱭ᱾ ᱠᱟᱨᱚᱱ ᱪᱮᱫᱟᱜ ᱥᱮ ᱟᱵᱚ ᱥᱚᱢᱟᱡᱽ ᱨᱮᱱᱟᱜ, ᱵᱟᱭ ᱢᱮᱫ ᱞᱩᱛᱩᱨᱟᱜ ᱠᱟᱱᱟ᱾ ᱪᱮᱫᱟᱜ ᱵᱟᱭ ᱢᱮᱫ ᱞᱩᱛᱩᱨᱟᱜᱼᱟ ᱵᱷᱟᱹᱭ? ᱚᱠᱚᱭ ᱡᱤᱛᱟᱹᱣ ᱤᱫᱤ ᱠᱟᱱᱟ? ᱜᱚᱫᱤ ᱨᱮ ᱚᱠᱚᱭ ᱫᱩᱲᱩᱵ ᱤᱫᱤ ᱠᱟᱱᱟ? ᱟᱵᱚ ᱜᱮᱵᱚᱱ ᱫᱩᱲᱩᱵ ᱤᱫᱤ ᱠᱟᱱᱟ᱾ ᱟᱵᱚ ᱩᱱᱤ ᱵᱷᱳᱴ ᱵᱚᱱ ᱮᱢᱟᱭ ᱠᱟᱱᱟ, ᱛᱚᱵᱮ ᱟᱱᱟᱜ ᱡᱤᱛᱟᱹᱜ ᱠᱟᱱᱟ, ᱛᱚᱵᱮ ᱟᱱᱟᱜ ᱜᱮ ᱩᱱᱤ ᱫᱤᱥᱚᱢᱮ ᱪᱟᱞᱟᱣ ᱫᱟᱭ᱾ ᱛᱮᱦᱮᱧ ᱩᱱᱤ ᱜᱚᱫᱤ ᱨᱮ ᱫᱩᱲᱩᱵ ᱠᱟᱛᱮ ᱟᱵᱚ ᱱᱚᱝᱠᱟ ᱠᱟᱴ ᱯᱩᱛᱩᱞ ᱞᱮᱠᱟᱭ ᱱᱟᱪᱟᱣᱮᱫ ᱵᱚᱱᱟᱭ᱾ ᱦᱤᱥᱟᱹᱵ ᱛᱟᱵᱚᱱ ᱯᱮ ᱟᱨ ᱜᱩᱱᱟᱹᱱᱚᱜ ᱛᱟᱵᱚᱱ ᱯᱮ᱾ ᱪᱟᱦᱮ ᱩᱱᱤ ᱡᱟᱦᱟᱸᱭᱴᱟᱜ ᱯᱟᱨᱴᱤ ᱠᱟᱱ ᱜᱮ, ᱤᱧ ᱯᱟᱨᱴᱤ ᱥᱮᱫ ᱫᱚ ᱵᱟᱹᱱᱩᱧᱟ᱾ ᱪᱟᱦᱮ ᱡᱟᱦᱟᱸᱭᱴᱟᱜ ᱯᱟᱨᱴᱤ ᱠᱟᱱ ᱜᱮ, ᱥᱚᱢᱟᱡᱽ ᱡᱩᱫᱤ ᱚᱠᱚᱭᱴᱟᱜ ᱯᱟᱨᱴᱤ ᱵᱟᱭ ᱵᱮᱸᱜᱮᱫ ᱟᱜᱼᱟ, ᱵᱟᱭ ᱢᱮᱫ ᱞᱩᱛᱩᱨᱚᱜᱼᱟ ᱟᱵᱚᱣᱟᱜ ᱥᱚᱢᱟᱡᱽ, ᱩᱱᱤ ᱯᱟᱨᱴᱤ ᱫᱚ ᱟᱵᱚᱣᱟᱜ ᱥᱚᱢᱟᱡᱽ ᱨᱮᱫᱚ, ᱟᱵᱚᱣᱟᱜ ᱫᱤᱥᱚᱢ ᱨᱮ ᱛᱟᱦᱮᱱ ᱚᱫᱷᱤᱠᱟᱨ ᱫᱚ ᱵᱟᱹᱱᱩᱜ ᱛᱟᱭᱟ᱾ ᱪᱟᱦᱮ ᱩᱱᱤ ᱴᱤᱮᱢᱥᱤ ᱠᱟᱱ, ᱪᱟᱦᱮ ᱵᱤᱡᱮᱯᱤ ᱠᱟᱱ, ᱪᱟᱦᱮ ᱠᱚᱝᱜᱨᱮᱥ ᱠᱟᱱ, ᱪᱟᱦᱮ ᱟᱨ ᱩᱱᱤ ᱡᱟᱦᱟᱱ ᱟᱫᱟᱨᱥ ᱯᱟᱨᱴᱤ ᱠᱟᱱᱮ, ᱡᱟᱦᱟᱸᱭᱴᱟᱜ ᱯᱟᱨᱴᱤ ᱜᱮ᱾ ᱤᱧᱟᱹᱜ ᱠᱟᱦᱱᱟ ᱫᱚ ᱱᱚᱣᱟ ᱠᱟᱱᱟ᱾ ᱵᱩᱡᱷᱟᱹᱣ ᱫᱟᱯᱮ? ᱛᱚ ᱪᱚᱞᱚ ᱮᱱᱠᱷᱟᱱ ᱵᱤᱞᱚᱢ ᱵᱟᱝ ᱠᱟᱛᱮ, ᱡᱟᱦᱟᱸᱭ ᱟᱥᱟᱢ ᱯᱚᱱᱚᱛ ᱨᱮᱱ ᱡᱟᱦᱟᱸᱭ ᱵᱚᱭᱦᱟ ᱠᱟᱱᱟᱭ, ᱩᱱᱤ ᱤᱧ ᱴᱷᱮᱱ ᱯᱷᱳᱱ ᱞᱮᱜᱼᱟ ᱟᱨ ᱞᱤᱧ ᱨᱚᱯᱚᱲ ᱠᱟᱱᱟ ᱢᱤᱫ ᱵᱟᱨ ᱠᱟᱛᱷᱟ᱾ ᱛᱚ ᱟᱹᱰᱤ ᱟᱭᱢᱟ ᱜᱚᱴᱟᱝ ᱱᱚᱝᱠᱟᱱ ᱠᱟᱛᱷᱟᱭ ᱞᱟᱹᱭ ᱠᱟᱣᱫᱤᱧᱟ, ᱡᱟᱦᱟᱸ ᱫᱚ ᱟᱸᱡᱚᱢ ᱠᱟᱛᱮ ᱜᱮ ᱟᱯᱮ ᱯᱮ ᱵᱩᱡᱷᱟᱹᱣ ᱫᱟᱲᱮᱭᱟᱜᱼᱟ, ᱞᱟᱹᱭ ᱛᱮᱫᱚ ᱵᱟᱝ ᱜᱟᱱᱚᱜᱼᱟ᱾ ᱛᱚ ᱪᱚᱞᱚ ᱮᱱᱠᱷᱟᱱ ᱦᱩᱰᱤᱧ ᱫᱷᱟᱨᱟᱛᱮ ᱚᱱᱟ ᱠᱚᱞ ᱨᱮᱠᱚᱨᱰᱤᱝ ᱦᱚᱸᱵᱚᱱ ᱟᱸᱡᱚᱢ ᱯᱟᱦᱞᱟ, ᱚᱱᱟ ᱛᱟᱭᱚᱢ ᱵᱚᱱ ᱠᱟᱛᱷᱟᱜ ᱠᱟᱱᱟ, ᱴᱷᱤᱠ ᱜᱮᱭᱟ? ᱪᱮᱫ ᱞᱮᱠᱟ ᱟᱯᱮ ᱚᱱᱟ ᱟᱥᱟᱢ ᱨᱮᱱᱟᱜ? ᱢᱟᱥᱮ ᱞᱟᱹᱭ ᱢᱮ ᱛᱷᱚᱲᱟ ᱜᱟᱱ᱾ ᱦᱮᱸ, ᱦᱮᱞᱳ᱾ ᱦᱮᱸ᱾ ᱚᱠᱚᱭᱴᱟᱜ ᱠᱟᱱᱟᱢ? ᱚ, ᱡᱚᱦᱟᱨ ᱜᱮ ᱫᱟ, ᱤᱧ ᱟᱥᱟᱢ ᱠᱷᱚᱱᱤᱧ ᱯᱷᱳᱱ ᱠᱟᱫᱟ᱾ ᱟᱪᱪᱷᱟ, ᱡᱚᱦᱟᱨ ᱜᱮ, ᱡᱚᱦᱟᱨ ᱜᱮ᱾ ᱢᱟ ᱞᱟᱹᱭ ᱢᱮ ᱛᱟᱦᱞᱮ, ᱚᱠᱟ ᱪᱮᱫ ᱡᱟᱭᱜᱟ ᱨᱮᱱ? ᱟᱥᱟᱢ ᱪᱮᱫ ᱡᱟᱭᱜᱟ ᱨᱮᱱ? ᱟᱥᱟᱢ ᱠᱳᱠᱨᱟᱡᱷᱟᱨ ᱰᱤᱥᱴᱨᱤᱠᱴ ᱨᱮᱱ ᱠᱟᱹᱱᱟᱹᱧ᱾ ᱟᱫᱚ ᱟᱞᱮ ᱥᱮᱫ ᱛᱷᱚᱲᱟ ᱜᱟᱱ ᱚᱠᱟᱴᱟᱜ ᱫᱚ ᱡᱟᱱᱩᱣᱟᱨᱤ 19 ᱛᱟᱹᱨᱤᱠᱷ ᱨᱮ ᱜᱷᱚᱴᱚᱱᱟ ᱜᱷᱚᱴᱟᱣ ᱦᱩᱭ ᱞᱮᱱ᱾ ᱦᱮᱸ, ᱦᱮᱸ, ᱟᱫᱚ ᱚᱱᱟ ᱵᱤᱥᱚᱭ ᱛᱮ ᱢᱟᱱᱮ ᱢᱤᱫ ᱵᱟᱨ ᱴᱩᱠᱨᱟᱹᱧ ᱫᱤᱥᱚᱢ ᱦᱚᱲᱤᱧ ᱞᱟᱹᱭ ᱟᱸᱡᱚᱢ ᱟᱵᱚᱱ ᱠᱟᱱᱟ, ᱥᱮᱧ ᱞᱟᱹᱭ ᱢᱮᱱᱫᱟ ᱤᱧ᱾ ᱟᱪᱪᱷᱟ, ᱟᱪᱪᱷᱟ, ᱟᱫᱚ ᱟᱪᱪᱷᱟ᱾ ᱴᱷᱤᱠ ᱜᱮᱭᱟ, ᱴᱷᱤᱠ ᱜᱮᱭᱟ᱾ ᱛᱟᱦᱞᱮ ᱤᱧ ᱡᱟᱦᱟᱸ ᱠᱚ ᱵᱷᱤᱰᱤᱭᱳᱧ ᱵᱮᱱᱟᱣ ᱠᱟᱜᱼᱟ, ᱛᱚ ᱚᱱᱟ ᱠᱚ ᱯᱮ ᱧᱮᱞ ᱵᱟᱲᱟ ᱟᱠᱟᱫ ᱜᱮᱭᱟ ᱛᱚ? ᱦᱮᱸ, ᱦᱮᱸ, ᱧᱮᱞ ᱜᱮ᱾ ᱦᱮᱸ, ᱦᱮᱸ, ᱠᱟᱛᱷᱟ ᱫᱚ ᱱᱚᱝᱠᱟᱭᱱᱟ, ᱛᱮᱦᱮᱧ ᱫᱚ ᱠᱟᱛᱷᱟ ᱫᱚ ᱱᱚᱝᱠᱟᱭᱱᱟ, ᱦᱮᱞᱳ, ᱵᱷᱟᱞᱤ ᱥᱮ ᱡᱩᱫᱤ ᱯᱷᱳᱱ ᱠᱮᱫᱟᱢ, ᱦᱮᱸ, ᱟᱫᱚ ᱟᱢᱟᱜ ᱯᱨᱚᱵᱞᱮᱢ ᱪᱮᱫ ᱠᱟᱱᱟ ᱚᱱᱟᱧ ᱟᱸᱡᱚᱢᱟ᱾ ᱠᱟᱛᱷᱟ ᱫᱚ ᱱᱚᱝᱠᱟᱭᱱᱟ, ᱛᱮᱦᱮᱧ ᱫᱚ ᱪᱮᱫ ᱠᱟᱱᱟ? ᱛᱮᱦᱮᱧ ᱫᱚ ᱠᱟᱱᱟ ᱥᱚᱱᱤᱵᱟᱨ ᱠᱟᱱᱟ ᱛᱚ? ᱦᱮᱸ, ᱦᱮᱸ, ᱦᱮᱸ᱾ ᱛᱚ ᱥᱚᱢ ᱦᱤᱞᱳᱜ ᱥᱮ ᱜᱟᱹᱰᱤ ᱮᱥᱮᱫ ᱨᱮᱱᱟᱜ ᱠᱟᱛᱷᱟ ᱛᱟᱦᱮᱸ ᱠᱟᱱᱟ, ᱠᱟᱨᱚᱱ ᱪᱮᱫᱟᱜ ᱥᱮ ᱤᱧ ᱟᱭᱢᱟ ᱜᱚᱴᱮᱡ ᱥᱚᱝᱜᱚᱴᱷᱚᱱ ᱠᱚ ᱯᱷᱳᱱ ᱵᱟᱲᱟᱣᱫᱤᱧ ᱛᱟᱦᱮᱱᱟ ᱟᱨ ᱠᱚ ᱢᱮᱛᱟᱣᱫᱤᱧ ᱛᱟᱦᱮᱱᱟ ᱡᱮ ᱥᱚᱢ ᱦᱤᱞᱳᱜ ᱥᱮ ᱰᱮᱴ ᱫᱚᱦᱚ ᱦᱩᱭ ᱠᱟᱱᱟ ᱡᱮ ᱥᱚᱢ ᱦᱤᱞᱳᱜ ᱜᱟᱹᱰᱤ ᱮᱥᱮᱫ ᱦᱩᱭᱩᱜᱼᱟ ᱱᱚᱰᱮ ᱥᱟᱢᱥᱤ ᱟᱨ ᱢᱟᱞᱫᱟ ᱨᱮ, ᱵᱩᱡᱷᱟᱹᱣ ᱫᱟᱢ ᱠᱟᱛᱷᱟ? ᱦᱮᱸ, ᱦᱮᱸ, ᱵᱩᱡᱷᱟᱹᱣ ᱜᱮ᱾ ᱠᱟᱨᱚᱱ ᱟᱯᱮ ᱚᱱᱟ ᱟᱥᱟᱢ ᱯᱚᱱᱚᱛ ᱨᱮ ᱡᱟᱦᱟᱸ ᱜᱚᱱᱰᱚᱜᱳᱞ ᱦᱩᱭᱩᱜ ᱠᱟᱱᱟ, ᱚᱱᱟ ᱵᱟᱝ ᱛᱷᱟᱢᱟᱜ ᱠᱟᱱ ᱠᱷᱟᱹᱛᱤᱨ ᱛᱮ ᱱᱚᱝᱠᱟ ᱠᱟᱛᱷᱟ ᱵᱟᱛᱨᱟ ᱪᱟᱞᱟᱜ ᱠᱟᱱ ᱛᱟᱦᱮᱱᱟ ᱟᱨ ᱜᱚᱴᱟ ᱜᱚᱱᱚ ᱜᱚᱴᱟ ᱦᱩᱭ ᱞᱮᱱᱟ, ᱥᱟᱱᱟᱢ ᱦᱚᱲ ᱢᱤᱞᱮ ᱛᱮᱜᱮ ᱡᱮ ᱵᱚᱞᱮ ᱥᱚᱢ ᱦᱤᱞᱳᱜ ᱰᱮᱴ ᱫᱚᱦᱚ ᱦᱩᱭ ᱞᱮᱱᱟ, ᱭᱟᱱᱤ ᱠᱤ ᱜᱟᱯᱟ ᱟᱴᱷᱣᱟᱨ ᱠᱟᱱᱟ, ᱢᱮᱭᱟᱝ ᱥᱮᱫ ᱫᱚᱦᱚ ᱦᱩᱭ ᱞᱮᱱᱟ᱾ ᱟᱫᱚ ᱱᱤᱛᱚᱝ ᱥᱛᱷᱤᱛᱤ ᱪᱮᱫ ᱞᱮᱠᱟ ᱟᱯᱮ ᱚᱱᱟ ᱟᱥᱟᱢ ᱨᱮᱱᱟᱜ? ᱢᱟᱥᱮ ᱞᱟᱹᱭ ᱢᱮ ᱛᱷᱚᱲᱟ ᱜᱟᱱ᱾ ᱟᱪᱪᱷᱟ, ᱴᱷᱤᱠ ᱜᱮᱭᱟ ᱫᱟ, ᱚᱱᱟᱧ ᱞᱟᱹᱭ ᱢᱟ᱾ ᱟᱫᱚ ᱛᱷᱚᱲᱟ ᱜᱟᱱ ᱚᱱᱟ 19 ᱛᱟᱹᱨᱤᱠᱷ ᱜᱚᱱᱰᱚᱜᱳᱞ ᱛᱷᱚᱲᱟ ᱜᱟᱱ ᱦᱩᱭ ᱞᱮᱱᱛᱮ ᱢᱤᱪᱚᱜᱼᱟ ᱦᱚᱲ ᱛᱟᱞᱟᱨᱮ, ᱟᱵᱚ ᱟᱹᱫᱤᱵᱟᱹᱥᱤ ᱥᱟᱱᱛᱟᱞ ᱛᱮ᱾ ᱟᱫᱚ ᱚᱱᱟ ᱵᱤᱥᱚᱭ ᱛᱮ ᱢᱟᱱᱮ ᱛᱷᱚᱲᱟ ᱜᱟᱱ ᱚᱱᱟ ᱜᱚᱨᱚᱢ ᱪᱟᱞᱟᱣ ᱮᱱᱛᱮ ᱦᱚᱲ ᱢᱤᱪᱚᱜ ᱟᱹᱰᱤ ᱢᱟᱨᱟᱝ ᱢᱟᱱᱮ ᱥᱨᱤᱥᱴᱤ ᱨᱟᱠᱟᱵ ᱞᱮᱱᱟ, ᱢᱟᱱᱮ ᱚᱠᱟᱴᱟᱜ ᱟᱥᱟᱢ ᱫᱚ ᱚᱱᱟ ᱠᱚ ᱚᱱᱠᱟ ᱫᱩᱠ ᱫᱩᱞᱟᱹᱣ ᱜᱚᱴᱟ ᱫᱤᱥᱚᱢ ᱨᱮᱱ ᱦᱚᱲ ᱫᱩᱠ ᱵᱚᱱ ᱛᱟᱦᱮᱸ ᱠᱚᱜᱼᱟ᱾ ᱟᱫᱚ ᱚᱱᱟ ᱵᱤᱥᱚᱭ ᱛᱮ ᱚᱠᱟᱴᱟᱜ ᱫᱚ ᱱᱮᱴ ᱦᱚᱸ ᱱᱮᱴ ᱱᱚᱣᱟ ᱟᱞᱮ ᱟᱥᱟᱢ ᱨᱮᱫᱚ ᱵᱚᱱᱫᱚ ᱞᱮᱫᱟ ᱠᱚ᱾ ᱟᱫᱚ ᱵᱷᱟᱜᱽᱜᱚ ᱵᱷᱟᱞᱚ ᱦᱚᱸ ᱛᱤᱦᱤᱧ ᱤᱱᱠᱟ 9, 10, 11ᱴᱟ ᱴᱟᱭᱤᱢ ᱯᱟᱥᱮᱡ ᱱᱮᱴ ᱚᱱ ᱠᱚ ᱮᱢ ᱠᱮᱫᱟ᱾ ᱟᱫᱚ ᱟᱪᱪᱷᱟ, ᱱᱤᱛᱚᱜ ᱟᱪᱪᱷᱟ᱾ ᱱᱮᱴ ᱫᱚ ᱵᱚᱱᱫᱚ ᱜᱮ ᱛᱟᱦᱮᱸ ᱠᱟᱱᱟ 19 ᱛᱟᱹᱨᱤᱠᱷ ᱠᱷᱚᱡ? ᱦᱮᱸ, ᱦᱮᱸ, ᱢᱟᱱᱮ ᱚᱱᱟ ᱡᱮᱴᱟ ᱜᱷᱚᱴᱚᱱᱟ ᱜᱷᱚᱴᱟᱣ ᱞᱮᱱ ᱦᱟᱸᱰᱮ ᱚᱠᱟᱴᱟᱜ ᱠᱚᱠᱲᱟᱡᱷᱟᱲ ᱠᱟᱹᱨᱜᱟᱸᱣ ᱠᱚ ᱢᱮᱛᱟᱜᱼᱟ ᱚᱱᱟ ᱡᱟᱭᱜᱟ ᱨᱮ, ᱤᱱᱟᱹ ᱫᱚᱥᱟᱨ ᱦᱤᱞᱳᱜ ᱠᱷᱚᱡ ᱜᱮ ᱚᱠᱟᱴᱟᱜ ᱫᱚ ᱛᱟᱭᱱᱚᱢ ᱛᱮ ᱱᱮᱴ ᱫᱚ ᱛᱟᱭᱱᱚᱢ ᱛᱮ ᱱᱤᱭᱟᱹ ᱟᱞᱮ ᱟᱥᱟᱢ ᱨᱮᱱᱟᱜ ᱫᱚ ᱢᱟᱱᱮ ᱵᱚᱱᱫᱚ ᱦᱩᱭᱱᱟ᱾ ᱟᱪᱪᱷᱟ, ᱟᱫᱚ ᱚᱱᱟ ᱤᱭᱟᱹᱛᱮ ᱡᱟᱦᱟᱱ ᱠᱷᱚᱵᱚᱨ ᱥᱚᱵᱚᱨ ᱵᱟᱝ ᱧᱟᱢᱚᱜ ᱠᱟᱱ ᱛᱟᱦᱮᱱᱟ, ᱠᱷᱟᱹᱞᱤ ᱯᱷᱳᱱ ᱠᱚᱛᱮ ᱞᱮ ᱡᱳᱜᱟᱡᱳᱜᱚᱜᱼᱟ, ᱢᱟᱱᱮ ᱪᱮᱫ ᱞᱮᱠᱟ ᱢᱮᱱᱟᱜ ᱯᱮᱭᱟ, ᱩᱱᱠᱩ ᱠᱚ ᱮᱦᱚᱵ ᱫᱟ ᱥᱮ ᱪᱮᱫ ᱞᱮᱠᱟ, ᱠᱷᱟᱹᱞᱤ ᱧᱤᱫᱟᱹ ᱧᱩᱛ ᱚᱱᱠᱟ ᱟᱞᱮ ᱞᱮ ᱠᱷᱚᱵᱚᱨ ᱞᱮ ᱦᱟᱛᱟᱣ ᱫᱟᱲᱮᱭᱟᱜ ᱠᱟᱱ ᱛᱟᱦᱮᱱᱟ᱾ ᱟᱨ ᱵᱨᱤᱴᱤᱥ ᱠᱚ ᱡᱟᱜᱮ ᱞᱮ ᱩᱰᱩᱠᱚᱜ ᱠᱟᱱ ᱛᱟᱦᱮᱱᱟ᱾ ᱦᱮᱸ, ᱦᱮᱸ᱾ ᱢᱟᱱᱮ ᱱᱤᱡᱮᱨᱟᱜ ᱦᱟᱥᱟ ᱠᱷᱚᱡ, ᱱᱤᱡᱮᱨᱟᱜ ᱡᱚᱢᱤᱱ ᱠᱷᱚᱡ, ᱱᱤᱡᱮᱨᱟᱜ ᱥᱚᱢᱯᱚᱛᱤ ᱡᱟᱜᱮ ᱚᱲᱟᱜ ᱫᱩᱣᱟᱹᱨ ᱠᱷᱚᱡ ᱚᱠᱟ ᱥᱮᱫ ᱮᱢ ᱪᱟᱞᱟᱜᱼᱟ? ᱛᱤᱱᱟᱹᱜ ᱫᱤᱱᱮᱢ ᱪᱟᱞᱟᱜᱼᱟ? ᱚᱱᱮ ᱠᱚ ᱢᱮᱱ ᱠᱟᱜ 1996 ᱠᱷᱚᱡ ᱦᱚᱸᱭ ᱦᱮᱡ ᱮᱱᱟ, ᱤᱱᱟᱹ ᱚᱠᱛᱮ ᱨᱮ ᱟᱞᱮ ᱠᱟᱹᱴᱤᱡ ᱠᱟᱹᱴᱤᱡ ᱞᱮ ᱛᱟᱦᱮᱸ ᱠᱟᱱᱟ᱾ ᱩᱱᱠᱩ ᱦᱟᱲᱟᱢ ᱵᱟᱵᱟ ᱠᱚ ᱜᱚᱡ ᱮᱱᱟ, ᱟᱞᱮ ᱦᱚᱸ ᱦᱟᱨᱟ ᱵᱤᱫᱟᱹᱞᱚᱜ ᱠᱟᱱᱟ, ᱟᱞᱮ ᱦᱚᱸᱞᱮ ᱧᱮᱞ ᱛᱤᱭᱳᱜ ᱮᱫᱟ ᱱᱚᱝᱠᱟᱱᱟᱜ ᱜᱷᱚᱴᱚᱱᱟ᱾ ᱟᱫᱚ ᱟᱪᱪᱷᱟ, ᱴᱷᱤᱠ ᱜᱮᱭᱟ, ᱟᱪᱪᱷᱟ, ᱴᱷᱤᱠ ᱜᱮᱭᱟ᱾ ᱟᱫᱚ ᱛᱟᱦᱞᱮ ᱩᱱᱠᱤᱱ ᱡᱟᱦᱟᱸ ᱵᱟᱨᱭᱟ ᱦᱚᱲ ᱩᱱᱠᱩ ᱢᱮᱪᱚ ᱡᱟᱹᱛ ᱠᱚ ᱮᱠᱥᱤᱰᱮᱱᱴ ᱞᱮᱫ ᱠᱤᱱᱟ, ᱩᱱᱠᱤᱱ ᱢᱚᱫᱽᱫᱷᱮ ᱨᱮᱫᱚ ᱵᱟᱱᱟᱨ ᱠᱤᱱ ᱵᱚᱸᱜᱟ ᱛᱟᱞᱟᱭᱮᱱᱟ ᱥᱮ ᱢᱮᱱᱟᱜ ᱠᱤᱱ ᱜᱮᱭᱟ? ᱠᱟᱛᱷᱟ ᱛᱮ ᱟᱸᱡᱚᱢ ᱮᱱᱟ, ᱢᱟᱱᱮ ᱱᱤᱡᱮᱨ ᱢᱟ ᱤᱱᱟᱹᱜ ᱥᱟᱺᱜᱤᱧ ᱢᱟ ᱵᱟᱝ ᱥᱮᱱ ᱫᱟᱲᱮᱭᱟᱜᱼᱟ, ᱚᱱᱟ ᱠᱚᱨᱮ ᱯᱮᱲᱟ ᱯᱩᱨᱵᱷᱩ ᱢᱮᱱᱟᱜ ᱠᱚᱣᱟ, ᱩᱱᱠᱩ ᱠᱚᱴᱷᱮᱱ ᱞᱮ ᱯᱷᱳᱱ ᱵᱟᱲᱟ ᱞᱮᱫᱟ᱾ ᱟᱫᱚ ᱱᱚᱝᱠᱟ ᱢᱟᱱᱮ ᱢᱤᱫ ᱦᱚᱲ ᱫᱚᱭ ᱚᱠᱚᱭᱴᱟᱜ ᱟᱵᱚ ᱦᱚᱲ, ᱦᱮᱸ, ᱩᱱᱤ ᱫᱚ ᱢᱤᱫᱴᱮᱡ ᱫᱚ ᱮᱠᱥᱤᱰᱮᱱᱴ ᱛᱮ ᱢᱟᱱᱮ ᱤᱭᱟᱹᱭᱮᱱᱟ, ᱵᱚᱸᱜᱟ ᱛᱟᱞᱟᱭᱮᱱᱟ, ᱟᱨ ᱟᱠᱚ ᱡᱟᱹᱛ ᱨᱮᱱ ᱦᱚᱸ ᱢᱤᱫᱴᱮᱡ ᱵᱚᱸᱜᱟ ᱛᱟᱞᱟᱭᱮᱱᱟ᱾ ᱦᱮᱸ, ᱦᱮᱸ᱾ ᱟᱨ ᱤᱱᱟᱹ ᱛᱟᱭᱚᱢ ᱢᱟᱱᱮ ᱵᱚᱨᱚ ᱡᱟᱹᱛ ᱫᱚ, ᱩᱱᱠᱩ ᱢᱮᱪᱚ ᱡᱟᱹᱛ ᱫᱚ ᱛᱟᱭᱱᱚᱢ ᱛᱮ ᱚᱱᱟ ᱜᱷᱚᱴᱚᱱᱟ ᱜᱷᱚᱴᱟᱣ ᱦᱩᱭᱮᱱ ᱠᱷᱟᱡ ᱫᱚ ᱯᱩᱞᱤᱥ ᱯᱨᱚᱥᱟᱥᱚᱱ ᱥᱮᱫ ᱠᱷᱚᱱ ᱛᱟᱭᱱᱚᱢ ᱛᱮ 18 ᱡᱚᱱ ᱦᱚᱲ ᱠᱚ ᱥᱟᱵ ᱠᱟᱜ ᱠᱚᱣᱟ᱾ ᱟᱫᱚ ᱩᱱᱠᱩ ᱢᱟᱱᱮ ᱥᱟᱹᱨᱤ ᱠᱟᱱᱟ ᱠᱚ ᱵᱟᱝ ᱠᱟᱱᱟ ᱠᱚ, ᱢᱟᱱᱮ ᱦᱚᱲ ᱜᱮᱠᱚ ᱥᱟᱵ ᱦᱚᱪᱚ ᱠᱟᱱᱟ᱾ ᱦᱮᱸ, 18 ᱡᱚᱱ᱾ ᱟᱪᱪᱷᱟ, ᱚᱱᱟ ᱡᱮ ᱥᱮᱸᱜᱮᱞ ᱠᱚ ᱞᱟᱜᱟᱣ ᱠᱮᱫᱟ, ᱩᱱ ᱚᱠᱛᱚ ᱨᱮᱫᱚ ᱦᱚᱲ ᱟᱹᱫᱤᱵᱟᱹᱥᱤ ᱠᱚᱫᱚ, ᱥᱟᱱᱛᱟᱲ ᱠᱚᱫᱚ ᱪᱮᱫ ᱠᱚ ᱪᱮᱠᱟᱭᱮᱫ ᱛᱟᱦᱮᱱᱟ? ᱩᱱ ᱚᱠᱛᱮ ᱨᱮᱫᱚ ᱚᱠᱟᱴᱟᱜ ᱜᱷᱚᱴᱚᱱᱟ ᱜᱷᱚᱴᱤ ᱞᱮᱱ, ᱢᱟᱱᱮ ᱩᱱ ᱡᱚᱠᱷᱟᱡ ᱫᱚ ᱥᱚᱨᱦᱟᱭ ᱱᱚᱛᱮ ᱫᱚ ᱡᱟᱱᱩᱣᱟᱨᱤ 14 ᱛᱟᱹᱨᱤᱠᱷ ᱠᱚ ᱥᱚᱨᱦᱟᱭ ᱛᱟᱦᱮᱸ ᱠᱟᱱᱟ᱾ ᱟᱨ ᱞᱟᱥᱴ ᱚᱠᱟᱴᱟᱜ ᱚᱱᱟ ᱠᱚ ᱢᱮᱛᱟᱜ ᱡᱟᱹᱛ ᱨᱮᱱᱟᱜ ᱢᱤᱫᱴᱮᱡ ᱥᱚᱢᱟᱡᱽ ᱵᱷᱤᱛᱨᱤ ᱨᱮ ᱚᱠᱟᱴᱟᱜ ᱫᱚ ᱞᱟᱥᱴ ᱢᱩᱪᱟᱹᱫ ᱩᱛᱟᱹᱨ ᱨᱮ ᱚᱱᱟ ᱠᱚ ᱵᱚᱡᱷᱟ ᱛᱩᱧ ᱦᱤᱞᱳᱜ ᱨᱮᱱᱟᱜ ᱜᱷᱚᱴᱚᱱᱟ ᱛᱟᱦᱮᱸ ᱠᱟᱱᱟ᱾ ᱮᱱ ᱦᱤᱞᱳᱜ ᱫᱚ ᱚᱱᱠᱟ ᱛᱮᱜᱮ ᱦᱚᱲ ᱟᱛᱳ ᱥᱮᱫ ᱞᱮᱠᱟᱛᱮ ᱰᱟᱦᱟᱨ ᱛᱟᱦᱮᱱᱟ, ᱚᱱᱟ ᱡᱟᱭᱜᱟ ᱨᱮ ᱛᱷᱚᱲᱟ ᱜᱟᱱ ᱢᱟ ᱚᱱᱟ ᱠᱚ ᱢᱮᱛᱟᱜ ᱞᱮᱠᱟ ᱰᱟᱝᱜᱟ ᱠᱩᱢᱵᱽᱲᱩ ᱦᱚᱸ ᱛᱟᱦᱮᱸ ᱠᱟᱱᱟ᱾ ᱤᱱ ᱚᱠᱛᱮ ᱢᱟ ᱢᱟᱱᱮ ᱧᱤᱫᱟᱹ ᱧᱩᱛ ᱜᱟᱹᱰᱤ ᱠᱚᱛᱮ ᱠᱚ ᱠᱩᱢᱵᱽᱲᱩ ᱵᱟᱲᱟᱭᱮᱫ ᱛᱟᱦᱮᱱᱟ᱾ ᱟᱫᱚ ᱩᱱᱠᱩ ᱥᱚᱱᱫᱮᱦᱚ ᱛᱮ ᱚᱱᱟ ᱫᱚ ᱱᱚᱝᱠᱟ ᱜᱷᱚᱴᱚᱱᱟ ᱦᱩᱭ ᱞᱮᱱᱟ ᱢᱮᱱᱛᱮ ᱵᱚᱞᱮ ᱥᱤᱜᱽᱱᱟᱞ ᱠᱤᱱ ᱮᱢᱟᱫᱟ ᱛᱤᱸᱜᱩ, ᱛᱤᱸᱜᱩᱭ ᱢᱮ ᱢᱮᱱᱛᱮ᱾ ᱛᱚ ᱤᱱ ᱡᱚᱠᱷᱚᱡ ᱜᱮ ᱚᱱᱟ ᱞᱟᱭᱤᱴ ᱚᱯᱷ ᱠᱟᱛᱮ ᱮᱠᱥᱤᱰᱮᱱᱴ ᱫᱚ ᱦᱩᱭ ᱠᱟᱱᱟ᱾ ᱞᱟᱭᱤᱴ ᱚᱯᱷ ᱠᱮᱫᱟ ᱟᱨ ᱰᱟᱭᱨᱮᱠᱴ ᱵᱟᱭ ᱛᱤᱸᱜᱩᱣᱟᱜ ᱠᱤᱱᱟ᱾ ᱩᱱᱠᱤᱱ ᱦᱚᱲ ᱠᱤᱱ ᱥᱤᱜᱽᱱᱟᱞ ᱠᱮᱫᱟ, ᱢᱟᱱᱮ ᱛᱤᱸᱜᱩᱭ ᱢᱮ ᱜᱟᱹᱰᱤ, ᱵᱟᱭ ᱛᱤᱸᱜᱩᱣᱟᱜ ᱠᱤᱱ ᱛᱮ ᱰᱟᱭᱨᱮᱠᱴ ᱚᱱᱟ ᱫᱚ ᱮᱠᱫᱚᱢ ᱚᱠᱟᱴᱟᱜ ᱫᱚ ᱞᱟᱭᱤᱴ ᱚᱯᱷ ᱠᱟᱛᱮ ᱰᱟᱭᱨᱮᱠᱴ ᱩᱱᱠᱤᱱ ᱫᱚ ᱮᱠᱥᱤᱰᱮᱱᱴ ᱠᱮᱫ ᱠᱤᱱᱟ᱾ ᱟᱫᱚ ᱮᱠᱥᱤᱰᱮᱱᱴ ᱛᱟᱭᱱᱚᱢ ᱛᱮᱜᱮ ᱟᱡ ᱦᱚᱸ, ᱦᱚᱲ ᱠᱚ ᱛᱟᱦᱮᱸ ᱠᱟᱱᱟ ᱟᱵᱚ ᱥᱟᱱᱛᱟᱞ, ᱟᱡ ᱦᱚᱸ ᱚᱱᱟ ᱜᱞᱟᱥ ᱪᱟᱯᱟᱫ ᱠᱮᱫᱟ ᱠᱚ, ᱟᱡ ᱦᱚᱸᱭ ᱜᱟᱹᱰᱤ ᱯᱟᱞᱴᱟᱣ ᱮᱱ ᱛᱟᱭᱟ᱾ ᱟᱪᱪᱷᱟ, ᱟᱪᱪᱷᱟ᱾ ᱟᱫᱚ ᱵᱟᱝ, ᱵᱟᱝ, ᱱᱤᱛᱚᱝ ᱦᱟᱞ ᱯᱷᱤᱞᱦᱟᱞ ᱨᱮ ᱱᱤᱛᱚᱝ ᱚᱸᱰᱮᱱᱤᱡ ᱥᱚᱨᱠᱟᱨ ᱥᱮ ᱯᱨᱚᱥᱟᱥᱚᱱ ᱠᱚ ᱪᱮᱫ ᱠᱚ ᱢᱮᱱᱫᱟ ᱱᱤᱛᱚᱝ ᱱᱤᱭᱟᱹ ᱚᱠᱛᱚ ᱨᱮ ᱱᱤᱛᱚᱝ? ᱟᱪᱪᱷᱟ, ᱦᱚᱞᱟᱱᱚᱜ ᱜᱮ ᱛᱟᱦᱮᱸ ᱠᱟᱱᱟ, ᱢᱟᱱᱮ ᱜᱚᱴᱟ ᱡᱟᱭᱜᱟ ᱜᱮ, ᱟᱞᱮ ᱡᱟᱭᱜᱟ ᱱᱚᱣᱟ ᱠᱚᱠᱲᱟᱡᱷᱟᱨ ᱰᱤᱥᱴᱨᱤᱠᱴ, ᱟᱞᱮ ᱚᱠᱟᱴᱟᱜ ᱫᱚ ᱠᱩᱪᱩᱜᱟᱸᱣ ᱡᱟᱭᱜᱟ ᱨᱮᱦᱚᱸ ᱦᱩᱭ ᱞᱮᱱᱟ, ᱟᱨ ᱡᱟᱭᱜᱟ ᱡᱟᱭᱜᱟ ᱛᱮ ᱦᱩᱭ ᱠᱟᱱᱟ ᱯᱟᱥᱮᱡ᱾ ᱟᱫᱚ ᱟᱞᱮ ᱠᱚᱦᱚᱸ ᱞᱮ ᱪᱟᱞᱟᱣ ᱞᱮᱱᱟ, ᱚᱸᱰᱮ ᱯᱩᱞᱤᱥ ᱯᱨᱚᱥᱟᱥᱚᱱ ᱠᱚ ᱦᱮᱡ ᱞᱮᱱᱟ᱾ ᱟᱞᱮ ᱚᱠᱟᱴᱟᱜ ᱫᱚ ᱠᱚᱠᱲᱟᱡᱷᱟᱨ ᱰᱤᱥᱴᱨᱤᱠᱴ ᱨᱮ ᱵᱷᱤᱛᱨᱤ ᱨᱮ ᱢᱮᱱᱟᱜ ᱟᱱᱰᱟᱨ ᱨᱮ ᱜᱚᱥᱟᱭᱜᱟᱸᱣ ᱨᱮᱱ ᱳᱥᱤ ᱦᱚᱸᱭ ᱦᱮᱡ ᱞᱮᱱᱟ᱾ ᱤᱱᱟᱹ ᱛᱟᱭᱱᱚᱢ ᱟᱞᱮ ᱚᱠᱟᱴᱟᱜ ᱠᱩᱪᱩᱜᱟᱸᱣ ᱟᱱᱰᱟᱨ ᱨᱮ ᱳᱥᱤ ᱦᱚᱸᱭ ᱦᱮᱡ ᱞᱮᱱᱟ, ᱟᱨ ᱟᱵᱚ ᱥᱟᱱᱛᱟᱲ ᱟᱹᱫᱤᱵᱟᱹᱥᱤ ᱨᱮᱱ ᱢᱤᱫ ᱵᱟᱨ ᱞᱤᱰᱟᱨ ᱠᱚ ᱦᱮᱡ ᱞᱮᱱᱟ᱾ ᱤᱱᱟᱹ ᱠᱟᱛᱮ ᱟᱠᱚ ᱢᱤᱪᱚᱜ ᱠᱷᱚᱱ ᱦᱚᱸ ᱢᱤᱫ ᱵᱟᱨ ᱞᱤᱰᱟᱨ ᱠᱚ ᱦᱮᱡ ᱞᱮᱱᱟ᱾ ᱟᱨ ᱚᱠᱟᱴᱟᱜ ᱫᱚᱠᱚ ᱢᱮᱱ ᱮᱫᱟ, ᱚᱠᱟᱴᱟᱜ ᱜᱷᱚᱴᱚᱱᱟ ᱜᱷᱚᱴᱟᱣᱮᱱ, ᱡᱟᱛᱮ ᱚᱱᱟ ᱫᱚ ᱡᱟ ᱦᱩᱭᱩᱜ ᱫᱚ ᱦᱩᱭᱱᱟ, ᱮᱱᱦᱚᱸ ᱱᱤᱛᱚᱜ ᱠᱷᱟᱹᱯᱟᱹᱨᱤᱭᱟᱹ ᱵᱟᱵᱚᱱ ᱛᱟᱦᱮᱱᱟ, ᱡᱚᱛᱚ ᱦᱚᱲ ᱢᱤᱞᱟᱢᱤᱥᱤ᱾ ᱟᱯᱮ ᱯᱮ ᱫᱟᱹᱲ ᱞᱮᱠᱷᱟᱡ ᱟᱯᱮᱭᱟᱜ ᱞᱚᱠᱥᱟᱱ, ᱟᱞᱮ ᱦᱚᱸᱞᱮ ᱫᱟᱹᱲ ᱞᱮᱠᱷᱟᱡ ᱟᱞᱮᱭᱟᱜ ᱞᱚᱠᱥᱟᱱ᱾ ᱟᱫᱚ ᱚᱱᱟ ᱛᱮᱠᱚ ᱢᱮᱱ ᱠᱮᱫᱟ ᱩᱱᱠᱩ ᱯᱩᱞᱤᱥ ᱯᱨᱚᱥᱟᱥᱚᱱ ᱫᱚ ᱢᱤᱞᱟᱹᱣ ᱛᱟᱦᱮᱱ ᱯᱮ, ᱟᱨ ᱚᱱᱟ ᱚᱠᱟᱴᱟᱜ ᱤᱭᱟᱹ ᱠᱟᱱᱟ ᱚᱱᱟ ᱟᱞᱮ ᱞᱮ ᱥᱤᱫᱽᱫᱷᱟᱱᱛᱚ ᱠᱟᱛᱟ ᱯᱮᱭᱟ᱾ ᱵᱟᱝ, ᱟᱪᱪᱷᱟ, ᱦᱮᱞᱳ᱾ ᱟᱨ ᱢᱤᱫᱴᱮᱱ ᱠᱷᱚᱵᱚᱨ ᱯᱟᱥᱱᱟᱜ ᱠᱟᱱᱟ, ᱧᱮᱞ ᱮᱫᱟ ᱡᱮ ᱵᱚᱞᱮ 50,000 ᱴᱟᱠᱟ ᱠᱟᱛᱮ ᱵᱚᱞᱮ ᱠᱚ ᱮᱢᱟᱜ ᱠᱚᱣᱟ, ᱛᱚ ᱚᱱᱟ ᱫᱚ ᱪᱮᱫ ᱵᱟᱵᱚᱫ ᱛᱮ ᱵᱚᱞᱮ? ᱟᱪᱪᱷᱟ, ᱚᱱᱟ ᱚᱠᱟᱴᱟᱜ ᱫᱚ 50,000, ᱟᱫᱚ ᱚᱱᱟ ᱫᱚ ᱚᱠᱟᱴᱟᱜ ᱡᱟᱭᱜᱟ ᱨᱮ ᱜᱷᱚᱴᱚᱱᱟ ᱜᱷᱚᱴᱟᱣ ᱞᱮᱱ, ᱟᱫᱚ ᱧᱮᱞᱚᱜ ᱛᱮ ᱧᱮᱞᱚᱜ ᱠᱟᱱᱟ ᱢᱟᱱᱮ 50,000, ᱠᱤᱱᱛᱩ ᱚᱱᱟ ᱠᱷᱚᱡ ᱡᱟᱹᱥᱛᱤ ᱦᱚᱲᱟᱜ ᱞᱚᱠᱥᱟᱱ ᱠᱟᱱᱟ᱾ ᱟᱪᱪᱷᱟ, ᱟᱪᱪᱷᱟ, ᱟᱪᱪᱷᱟ᱾ ᱢᱟᱱᱮ ᱟᱫᱚ ᱚᱸᱰᱮ ᱧᱮᱞᱚᱜ ᱢᱮᱨᱚᱢ ᱥᱩᱠᱨᱤ ᱜᱟᱹᱭ ᱰᱟᱝᱨᱟ ᱟᱫᱚᱢ ᱦᱚᱲ ᱡᱚᱢ ᱯᱩᱛᱤ ᱦᱩᱲᱩ ᱪᱟᱣᱞᱮ ᱟᱭᱢᱟ ᱜᱚᱴᱮᱡ ᱡᱤᱱᱤᱥ ᱚᱲᱟᱜ ᱫᱩᱣᱟᱹᱨ ᱤᱱᱟᱹ ᱢᱚᱡᱽ ᱛᱮ ᱚᱲᱟᱜ ᱫᱩᱣᱟᱹᱨ ᱠᱮᱫᱟ, ᱡᱟᱜᱮ ᱤᱱᱟᱹ ᱫᱤᱱ ᱵᱷᱤᱛᱤᱨ ᱛᱮ ᱨᱮᱸᱜᱮᱡ ᱱᱟᱪᱟᱨ ᱠᱟᱛᱮ, ᱟᱨ ᱚᱱᱟ 50,000 ᱛᱮ ᱟᱡ ᱚᱱᱠᱟᱭ ᱵᱮᱱᱟᱣ ᱫᱟᱲᱮᱭᱟᱜᱼᱟ, ᱚᱲᱟᱜ ᱫᱩᱣᱟᱹᱨ ᱫᱟᱲᱮᱭᱟᱜᱼᱟ? ᱦᱮᱸ, ᱠᱟᱛᱷᱟ ᱢᱟ ᱴᱷᱤᱠ ᱠᱟᱱ ᱜᱮᱭᱟ᱾ ᱟᱫᱚ ᱵᱮᱯᱟᱨ ᱦᱩᱭᱩᱜ ᱠᱟᱱᱟ, ᱱᱚᱜᱼᱚᱭ ᱡᱮ 50,000 ᱴᱟᱠᱟ ᱛᱮ ᱩᱱᱠᱩ ᱢᱤᱞ ᱪᱟᱞ ᱫᱟᱠᱚ, ᱪᱮᱠᱟ ᱟᱯᱮ ᱪᱮᱫ ᱞᱮᱠᱟ ᱯᱮ ᱵᱩᱡᱷᱟᱹᱣ ᱮᱫᱟ? ᱢᱚᱱᱮ ᱨᱮ ᱪᱮᱫ ᱞᱮᱠᱟ ᱵᱩᱡᱷᱟᱹᱣ? ᱢᱟᱱᱮ ᱟᱯᱮ ᱨᱮᱵᱮᱱ ᱢᱮᱱᱟᱜ ᱯᱮᱭᱟ ᱥᱮ ᱪᱮᱫ ᱞᱮᱠᱟ? ᱟᱞᱮ ᱫᱚ ᱥᱟᱨᱮᱡ ᱫᱤᱥᱚᱢ ᱨᱮᱱ ᱱᱤᱛᱚᱜ ᱦᱟᱹᱵᱤᱡ ᱛᱮ ᱥᱟᱱᱛᱟᱲ ᱦᱚᱯᱚᱱ ᱫᱚ ᱱᱚᱣᱟ 50,000 ᱴᱟᱠᱟ ᱫᱚ ᱢᱟᱱᱮ ᱱᱚᱣᱟ ᱨᱮᱫᱚ ᱵᱟᱞᱮ ᱨᱮᱵᱮᱱ ᱠᱟᱱᱟ, ᱪᱮᱫᱟᱜ ᱡᱮ ᱟᱹᱰᱤ ᱰᱷᱮᱨ ᱚᱱᱟᱛᱮ ᱞᱚᱠᱥᱟᱱ ᱦᱩᱭ ᱠᱟᱱᱟ᱾ ᱟᱪᱪᱷᱟ, ᱟᱪᱪᱷᱟ, ᱟᱪᱪᱷᱟ᱾ ᱞᱚᱠᱥᱟᱱ ᱦᱩᱭ ᱠᱟᱱᱟ᱾ ᱵᱟᱝ, ᱵᱷᱤᱰᱤᱭᱳ ᱠᱚᱧ ᱧᱮᱞ ᱵᱟᱲᱟ ᱟᱠᱟᱫ ᱜᱮᱭᱟ ᱟᱨ ᱵᱷᱤᱰᱤᱭᱳ ᱠᱚ ᱤᱧ ᱦᱚᱸᱧ ᱠᱚᱵᱷᱟᱨ ᱵᱟᱲᱟ ᱟᱠᱟᱫ ᱜᱮᱭᱟ᱾ ᱛᱚᱵᱮ 50,000 ᱴᱟᱠᱟ ᱫᱚ ᱚᱥᱚᱢᱵᱷᱚᱵ ᱜᱮᱭᱟ, ᱠᱟᱨᱚᱱ ᱪᱮᱫᱟᱜ ᱥᱮ ᱢᱮᱨᱚᱢ, ᱥᱩᱠᱨᱤ, ᱜᱟᱹᱭ, ᱰᱟᱝᱨᱟ, ᱢᱤᱦᱩ, ᱢᱮᱨᱚᱢ ᱡᱚᱛᱚ ᱠᱚ ᱞᱩᱴᱯᱟᱴ ᱤᱫᱤ ᱟᱠᱟᱫ ᱠᱚᱣᱟ, ᱴᱟᱠᱟ ᱯᱚᱭᱥᱟ ᱠᱚ ᱡᱮᱨᱮᱲ ᱟᱠᱟᱫ ᱠᱚᱣᱟ ᱠᱚ, ᱦᱩᱲᱩ ᱪᱟᱣᱞᱮ ᱡᱚᱛᱚ ᱠᱚ ᱡᱮᱨᱮᱲ ᱟᱠᱟᱫ ᱠᱚᱣᱟ᱾ ᱤᱧ ᱱᱚᱣᱟᱧ ᱧᱮᱞ ᱟᱠᱟᱫᱼᱟ᱾ ᱠᱟᱨᱚᱱ ᱪᱮᱫᱟᱜ, ᱚᱱᱟ ᱛᱮᱜᱤᱧ ᱢᱮᱱᱫᱟ 50,000 ᱴᱟᱠᱟ ᱛᱮ ᱟᱯᱮ ᱢᱮᱠᱟᱯᱚᱜᱼᱟ? ᱵᱟᱞᱮ ᱢᱮᱠᱟᱯᱚᱜᱼᱟ ᱱᱤᱛᱚᱜ᱾ ᱦᱮᱸ, ᱦᱮᱸ, ᱦᱮᱸ᱾ ᱟᱫᱚ ᱛᱟᱦᱚᱞᱮ ᱟᱯᱮ ᱯᱮ ᱵᱩᱡᱷᱟᱹᱣ ᱮᱫᱟ ᱡᱮ ᱵᱚᱞᱮ ᱱᱚᱜᱼᱚ ᱱᱚᱝᱠᱟ ᱟᱵᱚ ᱥᱟᱱᱛᱟᱲ ᱦᱚᱯᱚᱱ ᱪᱮᱛᱟᱱ ᱨᱮ ᱱᱟᱦᱟᱪᱟᱨ ᱵᱮᱵᱟᱹᱲᱤᱡ ᱠᱚ ᱠᱟᱹᱢᱤᱭᱮᱫᱟ, ᱚᱲᱟᱜ ᱠᱚ ᱡᱮᱨᱮᱲᱟᱜ ᱠᱟᱱᱟ, ᱦᱩᱲᱩ ᱪᱟᱣᱞᱮ ᱠᱚ ᱡᱮᱨᱮᱲᱟᱜ ᱠᱟᱱᱟ, ᱦᱩᱲᱩ ᱵᱩᱥᱩᱵ ᱚᱲᱟᱜ ᱠᱚ ᱡᱮᱨᱮᱲᱟᱜ ᱠᱟᱱᱟ, ᱟᱨ 50,000 ᱴᱟᱠᱟ ᱛᱮ ᱢᱩᱪᱟᱹᱫ ᱨᱮ ᱢᱤᱞ ᱪᱟᱞ 50,000 ᱴᱟᱠᱟ ᱛᱮ, ᱱᱚᱣᱟ ᱫᱚ ᱪᱮᱫ ᱞᱮᱠᱟᱱ ᱵᱤᱪᱟᱹᱨ ᱠᱟᱱᱟ? ᱚᱱᱟᱜᱮ ᱱᱤᱛ ᱦᱟᱹᱵᱤᱡ ᱢᱟᱱᱮ ᱚᱠᱟᱴᱟᱜ ᱫᱚ ᱟᱥᱟᱢ ᱨᱮ ᱥᱟᱱᱛᱟᱲ ᱟᱹᱫᱤᱵᱟᱹᱥᱤ ᱢᱮᱱᱟᱜ ᱞᱮ ᱱᱤᱛ ᱦᱟᱹᱵᱤᱡ ᱵᱟᱭ ᱵᱮᱸᱜᱮᱫ ᱠᱟᱜ ᱞᱮᱭᱟ ᱢᱮᱱᱛᱮ ᱩᱱᱟᱹᱜ ᱰᱷᱮᱨ ᱞᱚᱠᱥᱟᱱ ᱦᱩᱭ ᱠᱟᱛᱮ ᱜᱟᱹᱭ ᱰᱟᱝᱨᱟ ᱢᱮᱨᱚᱢ ᱥᱩᱠᱨᱤ ᱟᱨ ᱦᱩᱲᱩ ᱪᱟᱣᱞᱮ ᱫᱷᱚᱱ ᱫᱚᱣᱞᱚᱛ ᱟᱨ ᱤᱱᱟᱹᱜ ᱢᱟᱨᱟᱝ ᱢᱟᱨᱟᱝ ᱚᱲᱟᱜ ᱫᱩᱣᱟᱹᱨ, ᱚᱱᱟ ᱠᱚ ᱥᱚᱢᱯᱚᱛᱤ ᱨᱟᱹᱯᱩᱫ ᱠᱟᱛᱮ ᱟᱢ 50,000 ᱴᱟᱠᱟ ᱮᱢᱟᱢ, ᱟᱢ ᱚᱱᱟᱨᱮ ᱛᱤᱱᱟᱹᱜ ᱫᱤᱱᱮᱢ ᱜᱤᱫᱟᱹᱨ ᱛᱟᱢ ᱯᱤᱫᱟᱹᱨ ᱛᱟᱢ ᱟᱨ ᱱᱟᱱᱟᱱ ᱜᱚᱴᱮᱡ ᱛᱟᱦᱮᱱᱟ ᱚᱱᱟ ᱛᱟᱞᱟᱨᱮ, ᱟᱢ ᱚᱱᱟ ᱛᱮᱢ ᱟᱹᱥᱩᱞ ᱦᱟᱨᱟ ᱫᱟᱲᱮᱭᱟᱠᱚᱣᱟ? ᱚᱱᱟ ᱤᱭᱟᱹᱛᱮ ᱟᱞᱮ ᱞᱮ ᱱᱮᱦᱚᱨ ᱡᱚᱝ ᱠᱟᱱᱟ, ᱱᱚᱣᱟ 50,000 ᱛᱮᱫᱚ ᱛᱮ ᱵᱟᱞᱮ ᱤᱭᱟᱹ ᱦᱚᱪᱚᱭᱮᱫᱟ᱾ ᱛᱚ ᱴᱷᱤᱠ ᱜᱮᱭᱟ ᱵᱚᱭᱦᱟ, ᱠᱟᱛᱷᱟ ᱦᱩᱭᱩᱜ ᱠᱟᱱᱟ ᱱᱚᱝᱠᱟ ᱡᱩᱫᱤ ᱟᱵᱚ ᱥᱟᱛᱮ ᱱᱮᱪᱚᱜ ᱡᱟᱹᱛ ᱡᱩᱫᱤ ᱚᱛᱛᱟᱪᱟᱨ ᱠᱚ ᱡᱟ ᱡᱩᱞᱩᱢ ᱠᱚ ᱞᱟᱜᱟᱣᱟ, ᱟᱞᱮ ᱢᱟ ᱴᱟᱨᱜᱮᱴ ᱦᱩᱭ ᱞᱮᱱᱟ ᱥᱳᱢᱵᱟᱨ ᱦᱤᱞᱳᱜ ᱥᱮᱫ ᱵᱚᱞᱮ ᱤᱭᱟᱹ ᱠᱮᱭᱟᱞᱮ, ᱫᱷᱚᱨᱱᱟ ᱠᱮᱭᱟᱞᱮ ᱵᱚᱞᱮ, ᱜᱟᱹᱰᱤ ᱞᱮ ᱮᱥᱮᱫ ᱠᱮᱭᱟ, ᱠᱟᱛᱷᱟ ᱫᱚ ᱱᱚᱝᱠᱟ ᱛᱟᱦᱮᱸ ᱠᱟᱱᱟ, ᱵᱩᱡᱷᱟᱹᱣ᱾ ᱟᱨ ᱵᱷᱤᱰᱤᱭᱳ ᱦᱚᱸ ᱚᱞᱨᱮᱰᱤᱧ ᱵᱮᱱᱟᱣ ᱟᱠᱟᱫᱼᱟ, ᱥᱳᱥᱟᱞ ᱢᱤᱰᱤᱭᱟ ᱛᱟᱞᱟᱨᱮ ᱧᱮᱞ ᱫᱟᱠᱚ ᱯᱟᱵᱽᱞᱤᱠ, ᱯᱨᱟᱭ ᱟᱭᱢᱟ ᱦᱚᱲ ᱠᱚ ᱧᱮᱞ ᱠᱮᱫᱟ ᱠᱚ᱾ ᱟᱨ ᱱᱤᱭᱟᱹ ᱚᱠᱛᱚ ᱨᱮ ᱱᱮᱴ ᱵᱚᱱᱫᱚ ᱛᱟᱦᱮᱸ ᱠᱟᱱ ᱠᱷᱟᱹᱛᱤᱨ ᱛᱮ ᱦᱚᱭᱛᱳ ᱯᱟᱥᱮ ᱵᱟᱠᱚ ᱧᱮᱞ ᱠᱟᱜᱼᱟ, ᱵᱷᱟᱞᱤ ᱠᱚ ᱧᱮᱞ ᱠᱮᱫᱟ, 5-6 ᱦᱟᱡᱟᱨ, 7 ᱦᱟᱡᱟᱨ ᱦᱚᱲ ᱠᱚ ᱧᱮᱞ ᱠᱮᱫᱟ ᱠᱚ, ᱵᱩᱡᱷᱟᱹᱣ ᱫᱟᱢ? ᱦᱮᱸ, ᱦᱮᱸ᱾ ᱟᱫᱚ ᱱᱮᱴ ᱵᱚᱱᱫᱚ ᱠᱷᱟᱹᱛᱤᱨ ᱛᱮ ᱯᱟᱥᱮ ᱦᱚᱭᱛᱳ ᱵᱟᱠᱚ ᱧᱮᱞ ᱠᱟᱜᱼᱟ, ᱟᱫᱚ ᱧᱮᱞ ᱟᱠᱚ ᱱᱟᱦᱟᱜ ᱪᱮᱫ ᱪᱟᱞᱟᱜ ᱠᱟᱱᱟ ᱢᱮᱱᱛᱮ᱾ ᱟᱫᱚ ᱟᱞᱮ ᱦᱚᱸ ᱟᱹᱰᱤ ᱫᱩᱠ ᱞᱮ ᱟᱹᱭᱠᱟᱹᱣ ᱮᱫᱟ ᱟᱯᱮ ᱚᱸᱰᱮᱱᱟᱜ ᱫᱩᱠ ᱧᱮᱞ ᱠᱟᱛᱮ, ᱪᱮᱫ ᱮᱢ ᱢᱮᱱᱟ ᱵᱚᱭᱦᱟ? ᱛᱚ ᱚᱱᱟ ᱜᱮᱞᱮ ᱢᱮᱱᱫᱟ, ᱛᱷᱟᱢᱟᱜᱼᱟᱭ ᱥᱮ ᱢᱮᱪᱚᱜ ᱠᱚ ᱛᱷᱟᱢᱟᱜᱼᱟ ᱥᱮ ᱵᱟᱠᱚ ᱛᱷᱟᱢᱟᱜᱼᱟ, ᱟᱨ ᱵᱟᱝᱠᱷᱟᱱ ᱱᱚᱸᱰᱮ ᱟᱞᱮ ᱦᱚᱸ ᱨᱮᱞ ᱞᱮ ᱮᱥᱮᱫᱟ ᱱᱚᱸᱰᱮ ᱛᱳᱢᱟᱨ ᱢᱟᱞᱫᱟ ᱨᱮ ᱟᱨ ᱱᱚᱣᱟ ᱥᱟᱢᱥᱤ ᱨᱮ, ᱵᱩᱡᱷᱟᱹᱣ ᱫᱟᱢ? ᱱᱚᱝᱠᱟ ᱠᱟᱛᱷᱟ ᱵᱟᱛᱨᱟ ᱡᱚᱛᱚ ᱜᱚᱴᱟ ᱴᱷᱤᱠ ᱟᱠᱟᱱᱟ, ᱥᱳᱢᱵᱟᱨ ᱦᱤᱞᱳᱜ ᱢᱟᱱᱮ ᱰᱮᱴ ᱫᱚ ᱫᱚᱦᱚ ᱦᱩᱭ ᱠᱟᱱᱟ, ᱵᱩᱡᱷᱟᱹᱣ ᱫᱟᱢ ᱥᱮ? ᱴᱷᱤᱠ, ᱴᱷᱤᱠ, ᱴᱷᱤᱠ᱾ ᱟᱫᱚ ᱚᱱᱟ ᱜᱮ ᱵᱚᱞᱮ ᱪᱮᱫ ᱞᱮᱠᱟ ᱵᱚᱞᱮ ᱥᱛᱷᱤᱛᱤ ᱚᱱᱟ ᱞᱟᱹᱭ ᱠᱮᱫᱟ ᱟᱹᱰᱤ ᱟᱭᱢᱟ ᱱᱚᱣᱟ ᱜᱮ ᱢᱟᱱᱮ ᱦᱚᱞᱟᱱᱚᱜ ᱫᱤᱱ ᱨᱮ ᱢᱟᱱᱮ ᱯᱩᱞᱤᱥ ᱯᱨᱚᱥᱟᱥᱚᱱ ᱥᱮᱫ ᱠᱚ ᱥᱟᱱᱛᱤ ᱢᱤᱴᱤᱝ ᱠᱚ ᱟᱹᱜᱩ ᱠᱟᱫᱟ᱾ ᱟᱫᱚ ᱚᱱᱟ ᱤᱭᱟᱹᱛᱮ ᱛᱮᱦᱮᱧ ᱦᱟᱹᱵᱤᱡ ᱛᱮᱫᱚ ᱧᱤᱫᱟᱹ ᱧᱩᱛ ᱜᱚᱴᱟ ᱡᱟᱭᱜᱟ ᱟᱥᱟᱱ ᱡᱟᱭᱜᱟ ᱜᱮ ᱢᱚᱡᱽ ᱢᱟᱱᱮ ᱪᱟᱞᱟᱣ ᱠᱟᱱᱟ ᱢᱮᱱᱛᱮ ᱩᱱᱠᱩ ᱵᱚᱲᱚ ᱵᱚᱭᱦᱟ ᱠᱚ ᱱᱤᱛᱚᱜ ᱛᱚ ᱵᱟᱠᱚ ᱵᱚᱞᱚ ᱠᱟᱱᱟ, ᱱᱤᱛ ᱦᱟᱹᱵᱤᱡ ᱠᱷᱚᱵᱚᱨ ᱚᱱᱠᱟ ᱧᱟᱢ ᱠᱟᱱᱟ᱾ ᱱᱤᱛᱚᱜ ᱩᱱᱠᱩ ᱢᱮᱪᱚᱜ ᱪᱮᱫ ᱠᱚ ᱢᱮᱱᱫᱟ ᱱᱤᱛᱚᱜ ᱱᱤᱭᱟᱹ ᱦᱟᱞ ᱯᱷᱤᱞᱦᱟᱞ ᱨᱮ? ᱱᱤᱛᱚᱜ ᱢᱮᱪᱚᱜ ᱫᱚ ᱪᱮᱫ ᱦᱚᱸ ᱵᱟᱠᱚ ᱢᱮᱱᱫᱟ, ᱢᱟᱱᱮ ᱟᱠᱚᱣᱟᱜ ᱢᱚᱱ ᱪᱤᱠᱟᱢ ᱵᱩᱡᱷᱟᱹᱣ ᱠᱮᱭᱟ ᱛᱮ ᱚᱱᱟ ᱫᱚ ᱱᱤᱛ ᱦᱟᱹᱵᱤᱡ ᱵᱟᱠᱚ ᱨᱚᱲ ᱨᱩᱣᱟᱹᱲ ᱠᱟᱫᱟ᱾ ᱮᱱᱦᱚᱸ ᱚᱠᱟᱴᱟᱜ ᱥᱟᱱᱛᱤ ᱢᱤᱴᱤᱝ ᱤᱭᱟᱹ ᱨᱮ ᱢᱤᱫ ᱵᱟᱨᱭᱟ ᱟᱠᱚᱨᱮᱱ ᱞᱤᱰᱟᱨ ᱦᱚᱸᱠᱚ ᱦᱮᱡ ᱛᱟᱞᱟ ᱞᱮᱱᱟ ᱵᱚᱞᱮ ᱯᱟᱵᱽᱞᱤᱠ ᱵᱩᱡᱷᱟᱹᱣ ᱠᱚ ᱞᱟᱹᱜᱤᱫ᱾ ᱦᱮᱸ, ᱪᱮᱫ ᱠᱚ ᱢᱮᱱᱫᱟ ᱟᱠᱚᱨᱮᱱ ᱞᱤᱰᱟᱨ? ᱵᱷᱤᱛᱨᱤ ᱨᱮ ᱪᱮᱫ ᱪᱤᱠᱟᱹᱣ ᱠᱟᱱᱟ ᱚᱱᱟ ᱫᱚ ᱱᱤᱡᱮ ᱫᱚ ᱵᱟᱢ ᱵᱩᱡᱷᱟᱹᱣ ᱠᱟᱱᱟ᱾ ᱟᱠᱚᱨᱮᱱ ᱞᱤᱰᱟᱨ ᱪᱮᱫ ᱠᱚ ᱢᱮᱱᱫᱟ? ᱟᱠᱚᱨᱮᱱ ᱞᱤᱰᱟᱨ ᱦᱚᱸᱠᱚ ᱢᱮᱱ ᱦᱚᱪᱚ ᱠᱮᱫᱟ, ᱢᱟᱱᱮ ᱢᱟ ᱥᱟᱱᱛᱤ ᱛᱮᱵᱚᱱ ᱛᱟᱦᱮᱱᱟ, ᱟᱯᱮ ᱥᱟᱱᱛᱟᱲ ᱟᱹᱫᱤᱵᱟᱹᱥᱤ ᱦᱚᱸ ᱟᱨ ᱟᱞᱮ ᱵᱚᱲᱚ ᱵᱚᱭᱦᱟ ᱦᱚᱸ᱾ ᱦᱮᱸ, ᱦᱮᱸ᱾ ᱟᱫᱚ ᱱᱤᱛᱚᱝ ᱱᱚᱝᱠᱟ ᱡᱩᱫᱤ ᱠᱚ ᱢᱮᱱᱫᱟ ᱟᱨ 50,000 ᱴᱟᱠᱟ ᱠᱚ ᱮᱢ ᱮᱱᱟ, ᱛᱚ 50,000 ᱴᱟᱠᱟ ᱫᱚ ᱞᱟᱹᱴᱩ ᱠᱟᱛᱷᱟ ᱫᱚ ᱵᱟᱝ ᱠᱟᱱᱟ᱾ ᱛᱚᱵᱮ ᱦᱚᱲ ᱡᱮ ᱱᱚᱜᱼᱚᱭ ᱠᱚ ᱡᱟᱞᱟᱣᱮᱫ ᱠᱚᱣᱟ, ᱮᱢ ᱠᱷᱚᱡ ᱵᱟᱝ ᱮᱢ ᱜᱮ ᱴᱷᱤᱠ ᱛᱟᱦᱮᱸ ᱠᱟᱱᱟ᱾ 50,000 ᱴᱟᱠᱟ ᱫᱚ ᱪᱮᱫ ᱦᱩᱭᱩᱜᱼᱟ? ᱟᱫᱚ ᱚᱱᱟ ᱫᱚ ᱟᱞᱮ ᱦᱚᱸ ᱵᱟᱞᱮ ᱟᱸᱜᱚᱪ ᱫᱟ ᱛᱮ, ᱟᱨ ᱫᱤᱥᱚᱢ ᱨᱮᱱ ᱦᱚᱲ ᱱᱮᱦᱚᱨ ᱞᱮ ᱫᱚᱦᱚᱭᱮᱫᱟ, ᱱᱚᱣᱟ 50,000 ᱛᱮᱫᱚ ᱟᱞᱮ ᱫᱚ ᱵᱚᱪᱷᱚᱨ ᱥᱮ ᱦᱟᱹᱵᱤᱡ ᱫᱚ ᱜᱤᱫᱟᱹᱨ ᱠᱚ ᱯᱤᱫᱟᱹᱨ ᱠᱚ ᱚᱲᱟᱜ ᱫᱩᱣᱟᱹᱨ ᱞᱮ ᱱᱤᱛᱚᱜ ᱚᱱᱟ 50,000 ᱫᱚ ᱟᱞᱮ ᱫᱚ ᱚᱠᱟᱴᱟᱜ ᱰᱤᱥᱴᱨᱤᱠᱴ ᱮᱢ ᱞᱟᱹᱭᱱᱟ? ᱠᱚᱠᱲᱟᱡᱷᱟᱲ, ᱵᱟᱝ? ᱦᱮᱸ, ᱦᱮᱸ᱾ ᱟᱨ ᱜᱷᱚᱴᱚᱱᱟ ᱢᱟ ᱠᱚᱠᱲᱟᱡᱷᱟᱲ ᱨᱮᱜᱮ ᱜᱷᱚᱴᱟᱣ ᱠᱟᱱᱟ ᱥᱮ? ᱦᱮᱸ, ᱜᱷᱚᱴᱚᱱᱟ ᱦᱚᱸ ᱠᱚᱠᱲᱟᱡᱷᱟᱲ ᱰᱤᱥᱴᱨᱤᱠᱴ ᱨᱮ ᱜᱷᱚᱴᱟᱣ ᱠᱟᱱᱟ᱾ ᱟᱪᱪᱷᱟ, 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 ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ, ᱚᱱᱟ ᱜᱮ ᱵᱚᱞᱮ᱾ ᱟᱫᱚ ᱚᱱᱟ ᱛᱮᱜᱮ ᱩᱱᱠᱩ ᱡᱟᱦᱟᱸ ᱛᱤᱱᱟᱹᱜ ᱥᱟᱱᱛᱤ ᱢᱤᱴᱤᱝ ᱦᱩᱭᱩᱜ, ᱚᱱᱮ ᱱᱤᱡᱮᱨᱟᱜ ᱥᱟᱯᱲᱟᱣ ᱡᱟᱹᱛ ᱨᱮᱱᱟᱜ ᱫᱚ ᱡᱚᱛᱚ ᱵᱚᱭᱦᱟ ᱜᱮ ᱟᱥᱟᱢ ᱨᱮᱱ ᱛᱤᱱᱟᱹᱜ ᱢᱮᱱᱟᱜ ᱠᱚ, ᱡᱟᱛᱮ ᱱᱚᱣᱟ ᱠᱚᱫᱚ ᱥᱟᱯᱲᱟᱣ ᱨᱮᱰᱤ ᱜᱮᱵᱚᱱ ᱛᱟᱦᱮᱱᱟ᱾ ᱦᱮᱸ, ᱦᱮᱸ, ᱦᱮᱸ᱾ ᱛᱚ ᱚᱱᱟᱜᱤᱧ ᱢᱮᱱᱟ, ᱪᱮᱫᱟᱜ ᱡᱮ ᱢᱚᱱ ᱫᱚ ᱵᱟᱵᱚᱱ ᱵᱩᱡᱷᱟᱹᱣ ᱫᱟᱲᱮᱭᱟᱜᱼᱟ, ᱪᱮᱛᱟᱱ ᱢᱚᱱ ᱛᱮ ᱥᱟᱱᱛᱤ ᱢᱤᱴᱤᱝ ᱦᱩᱭ ᱫᱟᱲᱮᱭᱟᱜᱼᱟ, ᱠᱤᱱᱛᱩ ᱟᱵᱚᱣᱟᱜ ᱵᱷᱤᱛᱨᱤ ᱢᱚᱱ ᱫᱚ ᱢᱟᱱᱮ ᱚᱠᱚᱭᱟᱜ ᱦᱚᱸ ᱵᱟᱵᱚᱱ ᱵᱩᱡᱷᱟᱹᱣ ᱫᱟᱲᱮᱭᱟᱜᱼᱟ, ᱚᱠᱚᱭᱟᱜ ᱢᱚᱱ ᱪᱮᱫ ᱞᱮᱠᱟ, ᱠᱤᱱᱛᱩ ᱟᱵᱚᱣᱟᱜ ᱡᱟᱹᱛ ᱨᱮᱱᱟᱜ ᱥᱟᱯᱲᱟᱣ ᱫᱚ ᱟᱵᱚ ᱫᱚᱵᱚᱱ ᱴᱟᱭᱤᱴ ᱫᱚᱦᱚᱭ ᱡᱟᱛᱮ᱾ ᱦᱮᱸ, ᱦᱮᱸ, ᱥᱟᱯᱲᱟᱣ ᱠᱟᱛᱮ ᱥᱟᱯᱲᱟᱣ ᱠᱟᱛᱮ ᱛᱟᱦᱮᱸ ᱫᱚ ᱡᱟᱹᱨᱩᱲ ᱠᱟᱱ ᱜᱮᱭᱟ ᱵᱚᱭᱦᱟ, ᱠᱟᱨᱚᱱ ᱪᱮᱫᱟᱜ ᱥᱮ ᱠᱚᱠᱷᱚᱱ ᱡᱮ ᱦᱚᱴᱟᱛ ᱠᱚᱨᱮ ᱱᱩᱠᱩ ᱦᱟᱝᱜᱟᱢᱟ ᱠᱚ ᱨᱟᱠᱟᱵᱟ, ᱩᱱ ᱚᱠᱛᱚ ᱜᱮ ᱟᱯᱱᱟᱨ ᱦᱚᱸ ᱨᱮᱰᱤ ᱛᱟᱦᱮᱱ ᱡᱟᱹᱨᱩᱲ ᱠᱟᱱᱟ ᱥᱮ᱾ ᱧᱮᱞ ᱢᱮ, 1996 ᱥᱚᱱ ᱠᱷᱚᱱ ᱢᱟᱱᱮ ᱢᱮᱨᱚᱢ ᱥᱩᱠᱨᱤ ᱞᱮᱠᱟ ᱡᱟᱹᱛ ᱢᱮᱱᱛᱮ ᱱᱤᱛ ᱦᱟᱹᱵᱤᱡ ᱥᱚᱨᱠᱟᱨ ᱦᱚᱸ ᱱᱤᱛ ᱦᱟᱹᱵᱤᱡ ᱵᱟᱭ ᱢᱮᱫ ᱞᱩᱛᱩᱨ ᱠᱟᱜ ᱞᱮᱭᱟ᱾ ᱵᱚᱞᱮ ᱥᱟᱹᱨᱤᱱᱟᱜ ᱜᱮ ᱥᱤᱫᱩ ᱠᱟᱹᱱᱦᱩ ᱨᱮᱱ ᱵᱚᱝᱥᱚ ᱦᱚᱯᱚᱱ ᱠᱟᱱ ᱜᱮᱭᱟ ᱠᱚ, ᱱᱩᱠᱩ ᱦᱚᱸ ᱡᱟᱹᱛ ᱨᱮᱱ ᱠᱟᱱᱟ ᱠᱚ, ᱥᱟᱱᱛᱟᱲ ᱟᱹᱫᱤᱵᱟᱹᱥᱤ ᱠᱟᱱ ᱜᱮᱭᱟ ᱠᱚ᱾ ᱱᱤᱛ ᱦᱟᱹᱵᱤᱡ ᱟᱞᱮ ᱟᱥᱟᱢ ᱨᱮᱱ ᱫᱚ ᱱᱤᱛ ᱦᱟᱹᱵᱤᱡ ᱡᱟᱹᱛ ᱢᱮᱱᱛᱮ ᱦᱚᱸ ᱵᱚᱞᱮ ᱵᱟᱝ ᱠᱟᱱᱟᱞᱮ ᱢᱮᱱᱛᱮ, ᱚᱱᱟᱛᱮ ᱥᱤᱢ ᱥᱩᱠᱨᱤ ᱞᱮᱠᱟ ᱟᱞᱮ ᱫᱚ ᱞᱟᱹᱲᱦᱟᱹᱭ ᱦᱩᱭᱩᱜ ᱠᱟᱱᱟ ᱥᱮ ᱜᱚᱡ ᱦᱚᱪᱚ ᱠᱟᱱᱟᱞᱮ, ᱮᱱᱦᱚᱸ ᱯᱩᱞᱤᱥ ᱯᱨᱚᱥᱟᱥᱚᱱ ᱫᱚ ᱫᱟᱭᱟ ᱟᱨ ᱢᱟᱭᱟ ᱫᱚ ᱱᱤᱛ ᱦᱟᱹᱵᱤᱡ ᱵᱟᱠᱚ ᱵᱮᱸᱜᱮᱫ ᱠᱟᱜ ᱞᱮᱭᱟ᱾ ᱟᱹᱰᱤ ᱛᱮ ᱫᱩᱠ ᱨᱮᱱᱟᱜ ᱠᱟᱛᱷᱟ ᱠᱟᱱᱟ ᱱᱚᱣᱟ ᱫᱚ᱾ ᱱᱚᱝᱠᱟᱱ ᱞᱤᱰᱟᱨ ᱢᱮᱱᱟᱜ ᱠᱚᱣᱟ, ᱱᱚᱝᱠᱟᱱ ᱡᱟᱹᱛ ᱠᱷᱟᱹᱛᱤᱨ ᱛᱮᱫᱚ ᱥᱮ ᱱᱚᱝᱠᱟᱱ ᱤᱭᱟᱹ ᱛᱮᱫᱚ ᱛᱤᱥ ᱨᱮᱦᱚᱸ ᱵᱟᱠᱚ ᱢᱮᱱ ᱠᱟᱫᱟ᱾ ᱠᱷᱟᱹᱞᱤ ᱵᱷᱳᱴ ᱛᱟᱦᱮᱱ ᱡᱚᱠᱷᱚᱱ ᱜᱮᱠᱚ ᱢᱮᱱᱟ, "ᱢᱟ ᱟᱞᱮ ᱡᱤᱛᱟᱹᱣ ᱞᱮᱯᱮ, ᱟᱞᱮ ST ᱞᱮ ᱮᱢᱟ ᱯᱮᱭᱟ, ᱟᱞᱮ ᱚᱢᱩᱠ ᱞᱮ ᱮᱢᱟ ᱯᱮᱭᱟ᱾" ᱱᱚᱣᱟ ᱫᱚ ᱮᱠᱮᱱ ᱨᱟᱡᱽᱱᱤᱛᱤ ᱨᱮᱱᱟᱜ ᱠᱷᱮᱞᱟ ᱠᱟᱱ ᱛᱟᱠᱚᱣᱟ᱾ ᱟᱪᱪᱷᱟ, ᱦᱮᱞᱳ᱾ ᱦᱮᱸ᱾ ᱟᱪᱪᱷᱟ, ᱢᱮᱱᱮᱫ ᱠᱟᱹᱱᱟᱹᱧ, ST ᱫᱚ ᱛᱟᱦᱚᱞᱮ ᱚᱠᱚᱭ ᱢᱮᱱᱟᱜ ᱠᱚᱣᱟ ᱟᱥᱟᱢ ᱨᱮᱫᱚ? ST ᱫᱚ ᱱᱩᱠᱩ ᱵᱚᱨᱚ ᱵᱚᱭᱦᱟ ᱜᱮ ᱢᱮᱱᱟᱜ ᱠᱚᱣᱟ, ᱨᱟᱵᱟ ᱢᱮᱱᱟᱜ ᱠᱚᱣᱟ, ᱟᱨ ᱟᱵᱚ ᱥᱟᱱᱛᱟᱲ ᱟᱹᱫᱤᱵᱟᱹᱥᱤ ᱫᱚ ᱵᱟᱹᱱᱩᱜ, ᱱᱚᱣᱟ ᱟᱥᱟᱢ ᱨᱮᱫᱚ ᱵᱟᱠᱚ ᱵᱮᱱᱟᱣ ᱟᱠᱟᱫ ᱞᱮᱭᱟ᱾ ᱟᱪᱪᱷᱟ, ᱟᱪᱪᱷᱟ᱾ ᱛᱟᱨ ᱢᱟᱱᱮ ST ᱠᱳᱴᱟ OBC ᱜᱮᱭᱟ᱾ ᱵᱟᱝ, ST ᱠᱳᱴᱟ ᱨᱮᱱᱟᱜ ᱡᱩᱲᱩ ᱫᱚ ᱩᱱᱠᱩ ᱠᱚ ᱡᱚᱢ ᱮᱫᱟ, ᱩᱱᱠᱩ ᱢᱮᱪᱚᱜ ᱠᱚ ᱡᱚᱢ ᱮᱫᱟ᱾ ᱦᱳᱭ, ᱦᱳᱭ᱾ ᱟᱪᱪᱷᱟ, ᱟᱪᱪᱷᱟ, ᱥᱟᱱᱛᱟᱲ ᱫᱚ ᱵᱟᱠᱚ ᱧᱟᱢ ᱮᱫᱟ, ᱠᱟᱨᱚᱱ ᱚᱸᱰᱮ ᱢᱟ ᱥᱚᱝᱵᱤᱫᱷᱟᱱ ᱨᱮᱢᱟ ᱥᱟᱱᱛᱟᱲᱟᱜ ᱜᱮ ᱚᱞ ᱢᱮᱱᱟᱜᱼᱟ ᱥᱮ, ᱩᱱᱠᱩ ᱢᱮᱪᱚᱜ ᱫᱚ ᱵᱟᱹᱱᱩᱜᱼᱟ ᱥᱮ? ᱟᱫᱚ ᱱᱚᱸᱰᱮ ᱠᱷᱚᱡ ᱜᱮ ᱟᱥᱟᱢ ᱥᱚᱨᱠᱟᱨ ᱱᱚᱸᱰᱮ ᱠᱷᱚᱡ ᱜᱮ ᱵᱟᱭ ᱤᱫᱤᱭᱮᱫ ᱠᱟᱱ ᱠᱷᱟᱡ ᱫᱤᱞᱞᱤ ᱛᱮ᱾ ᱟᱞᱮ ᱢᱟ ᱱᱚᱸᱰᱮ ᱢᱟ ᱚᱱᱟ ᱠᱚ ᱢᱮᱛᱟᱜ ᱫᱷᱚᱨᱱᱟ, ᱟᱭᱢᱟ ᱞᱮᱠᱟᱱ ᱠᱟᱹᱢᱤ ᱦᱚᱨᱟ ᱠᱚ ᱢᱟ ᱢᱤᱫ ᱞᱮᱫᱟᱨ ᱠᱚ ᱞᱟᱦᱟ ᱤᱫᱤᱭᱮᱫᱟ, ᱠᱤᱱᱛᱩ ᱚᱠᱚᱭᱴᱟᱜ ᱟᱥᱟᱢ ᱥᱚᱨᱠᱟᱨ ᱩᱱᱤ ᱫᱤᱞᱞᱤ ᱨᱮ ᱵᱟᱭ ᱤᱫᱤᱭᱮᱫ ᱛᱟᱞᱮ᱾ ᱟᱪᱪᱷᱟ, ᱟᱪᱪᱷᱟ᱾ ᱟᱨ ᱛᱟᱦᱚᱞᱮ ᱱᱤᱛᱚᱝ ᱫᱚᱠᱚ ᱢᱮᱱᱫᱟ ᱥᱟᱱᱛᱤᱯᱩᱨᱱᱚ ᱵᱷᱟᱵᱮ ᱛᱟᱦᱮᱱ ᱯᱮ, ᱵᱟᱵᱚᱱ ᱡᱷᱚᱜᱽᱲᱟᱜᱼᱟ, ᱚᱱᱟ ᱠᱚ ᱢᱮᱱᱫᱟ᱾ ᱦᱮᱸ, ᱦᱮᱸ᱾ ᱥᱤᱫᱷᱟᱹ ᱯᱮ ᱛᱩᱧ ᱠᱚᱣᱟ, ᱵᱩᱡᱷᱟᱹᱣ, ᱡᱚᱠᱷᱚᱱ ᱠᱚ ᱦᱤᱡᱩᱜᱼᱟ ᱥᱮ ᱵᱟᱝ? ᱥᱤᱫᱷᱟᱹ ᱯᱮ ᱛᱩᱧ ᱠᱚᱣᱟ, ᱠᱳᱱᱳ ᱠᱟᱛᱷᱟ ᱵᱟᱹᱱᱩᱜᱼᱟ, ᱥᱤᱫᱷᱟᱹ ᱯᱮ ᱛᱩᱧ ᱠᱚᱣᱟ, ᱦᱩᱭᱩᱜᱼᱟ᱾ ᱫᱷᱟᱨᱱᱟ ᱨᱮᱱᱟᱜ ᱢᱟᱝ ᱤᱧ ᱫᱚᱦᱚ ᱠᱟᱜᱼᱟ ᱤᱧ ᱦᱚᱸ, ᱟᱥᱟᱢ ᱥᱚᱨᱠᱟᱨᱤᱧ ᱪᱮᱞᱮᱧᱡᱽ ᱟᱠᱟᱫᱮᱭᱟ᱾ ᱟᱨ ᱛᱟᱨ ᱢᱚᱫᱽᱫᱷᱮ ᱨᱮ ᱡᱮᱴᱟ ᱠᱚ ᱵᱷᱤᱰᱤᱭᱳ ᱨᱤᱧ ᱢᱮᱱᱫᱟ, ᱮᱠᱵᱟᱨᱮ ᱥᱚᱴᱷᱤᱠ ᱤᱧ ᱢᱮᱱᱫᱟ ᱟᱨ ᱥᱟᱹᱨᱤ ᱥᱟᱹᱨᱤᱧ ᱢᱮᱱᱫᱟ᱾ ᱠᱟᱨᱚᱱ ᱪᱮᱫᱟᱜ ᱥᱮ ᱟᱭᱢᱟ ᱜᱚᱴᱟᱝ ᱥᱚᱝᱜᱚᱴᱷᱚᱱ ᱤᱧ ᱠᱚ ᱯᱷᱳᱱ ᱠᱟᱣᱫᱤᱧᱟ, ᱟᱨ ᱠᱚ ᱞᱟᱹᱭ ᱠᱟᱣᱫᱤᱧᱟ ᱡᱮ ᱱᱚᱝᱠᱟ ᱱᱚᱝᱠᱟ ᱫᱷᱚᱨᱱᱟ ᱨᱮᱱᱟᱜ ᱵᱮᱯᱟᱨ ᱨᱮᱱᱟᱜ ᱫᱷᱚᱨᱱᱟᱭᱟᱵᱚᱱ᱾ ᱛᱚ ᱰᱮᱴ ᱫᱚ ᱫᱚᱦᱚ ᱦᱩᱭ ᱞᱮᱱᱟ ᱵᱚᱭᱦᱟ ᱥᱚᱢ ᱦᱤᱞᱳᱜ, ᱵᱩᱡᱷᱟᱹᱣ ᱫᱟᱯᱮ? ᱟᱯᱮ ᱚᱸᱰᱮ ᱥᱮᱸᱜᱮᱞ ᱡᱩᱫᱤ ᱵᱟᱝ ᱤᱬᱤᱡᱚᱜᱼᱟ, ᱛᱚ ᱥᱚᱢ ᱦᱤᱞᱳᱜ ᱠᱚᱛᱮ ᱟᱞᱮ ᱱᱚᱸᱰᱮ ᱞᱮ ᱫᱷᱚᱨᱱᱟ ᱠᱮᱭᱟ, ᱠᱟᱛᱷᱟ ᱫᱚ ᱚᱱᱠᱟ ᱛᱟᱦᱮᱸ ᱠᱟᱱᱟ, ᱵᱩᱡᱷᱟᱹᱣ ᱥᱮ? ᱟᱫᱚ ᱚᱱᱟ ᱞᱟᱦᱟ ᱨᱮᱜᱮ ᱢᱤᱫ ᱪᱟᱞ ᱨᱮᱱᱟᱜ ᱠᱟᱛᱷᱟ ᱦᱤᱡᱩᱜᱚᱜ ᱠᱟᱱᱟ, 50,000 ᱴᱟᱠᱟ ᱠᱟᱛᱮ ᱮᱢᱚᱜᱚᱜ ᱠᱟᱱᱟ᱾ ᱱᱚᱣᱟ ᱫᱚ ᱤᱧ ᱫᱚ ᱥᱟᱹᱦᱤ ᱫᱚ ᱵᱟᱹᱧ ᱢᱮᱛᱟᱜ ᱠᱟᱱᱟ, ᱠᱟᱨᱚᱱ ᱦᱩᱭᱩᱜ ᱠᱟᱱᱟ ᱱᱩᱠᱩ ᱢᱮᱪᱚᱜ ᱡᱟᱹᱛ ᱫᱚ ᱤᱱᱠᱟ ᱫᱚ ᱵᱟᱝ ᱤᱠᱟᱹ ᱠᱟᱠᱚ ᱦᱩᱭᱩᱜᱼᱟ᱾ ᱱᱩᱠᱩ ᱡᱩᱫᱤ ᱛᱷᱚᱲᱟ ᱜᱟᱱ ᱜᱟᱹᱞᱛᱤ ᱧᱟᱢ ᱞᱮᱠᱷᱟᱡ ᱜᱮ ᱩᱱᱠᱩ ᱫᱚ ᱛᱷᱚᱲᱟ ᱜᱟᱱ ᱯᱷᱟᱨᱱᱟ ᱧᱚᱜ ᱠᱚ ᱦᱩᱭᱩᱜᱼᱟ, ᱛᱷᱚᱲᱟ ᱜᱟᱱ ᱮᱠᱥᱮᱱ ᱦᱟᱛ ᱦᱩᱭᱩᱜᱼᱟ, ᱵᱩᱡᱷᱟᱹᱣ ᱥᱮ? ᱦᱮᱸ, ᱦᱮᱸ, ᱦᱮᱸ᱾ ᱠᱟᱛᱷᱟ ᱫᱚ ᱚᱱᱟ ᱠᱟᱱᱟ, ᱥᱟᱯᱷᱟ ᱠᱟᱛᱷᱟ ᱠᱟᱱᱟ, ᱤᱴ ᱠᱟ ᱡᱚᱵᱟᱵ ᱯᱟᱛᱷᱟᱨ ᱥᱮ ᱮᱢᱟ ᱠᱚ ᱦᱩᱭᱩᱜᱼᱟ, ᱵᱩᱡᱷᱟᱹᱣ ᱥᱮ? ᱴᱷᱤᱠ ᱜᱮᱭᱟ᱾ ᱞᱟᱹᱲᱦᱟᱹᱭ ᱠᱟᱛᱮ ᱡᱚᱠᱷᱚᱱ ᱩᱱᱠᱩ ᱠᱚ ᱢᱮᱱᱫᱟ ᱞᱟᱹᱲᱦᱟᱹᱭᱚᱜ, ᱛᱚ ᱞᱟᱹᱲᱦᱟᱹᱭᱚᱜ ᱦᱩᱭᱩᱜᱼᱟ, ᱪᱮᱫ ᱠᱟᱱᱟ ᱟᱵᱟᱨ? ᱫᱚᱨᱠᱟᱨ ᱦᱩᱭᱩᱜᱼᱟ ᱟᱞᱮ ᱱᱚᱛᱮ ᱠᱷᱚᱡ ᱞᱮ ᱪᱟᱞᱟᱜᱼᱟ, ᱵᱩᱡᱷᱟᱹᱣ ᱥᱮ? ᱫᱚᱨᱠᱟᱨ ᱦᱩᱭᱩᱜᱼᱟ ᱟᱞᱮ ᱱᱚᱛᱮ ᱠᱷᱚᱡ ᱞᱮ ᱪᱟᱞᱟᱜᱼᱟ, ᱵᱩᱡᱷᱟᱹᱣ ᱥᱮ? ᱠᱳᱱᱳ ᱚᱥᱩᱵᱤᱫᱷᱟ ᱵᱟᱝ ᱠᱟᱱᱟ᱾ ᱟᱞᱮ ᱵᱟᱝᱜᱟᱞ ᱠᱷᱚᱡ ᱱᱚᱛᱮ ᱡᱷᱟᱲᱠᱷᱚᱸᱰ ᱠᱷᱚᱡ, ᱟᱥᱟᱢ ᱠᱷᱚᱡ, ᱤᱭᱟᱹ ᱠᱷᱚᱡ, ᱡᱷᱟᱲᱠᱷᱚᱸᱰ ᱠᱷᱚᱡ ᱵᱟᱝᱜᱟᱞ ᱠᱷᱚᱡ ᱟᱞᱮ ᱱᱚᱛᱮ ᱠᱷᱚᱡ ᱦᱚᱲ ᱞᱮ ᱪᱟᱞᱟᱜᱼᱟ ᱥᱤᱫᱷᱟᱹ ᱚᱱᱛᱮ ᱩᱱᱠᱩ ᱥᱚᱸᱜᱮ ᱞᱟᱹᱲᱦᱟᱹᱭ ᱞᱮ ᱜᱮᱵᱚᱱ᱾ ᱢᱤᱫᱴᱮᱡ ᱢᱮᱪᱚᱜ ᱦᱚᱸ ᱱᱚᱛᱮ ᱵᱟᱞᱮ ᱯᱟᱨᱚᱢ ᱦᱚᱪᱚ ᱠᱚᱣᱟ᱾ ᱱᱚᱣᱟ ᱢᱟᱞᱫᱟ ᱟᱨ ᱥᱟᱢᱥᱤ ᱡᱩᱫᱤ ᱠᱚ ᱯᱟᱨᱚᱢᱟ, ᱢᱤᱢᱤᱫ ᱜᱚᱴᱮᱡ ᱛᱮ ᱚᱨ ᱛᱩᱫ ᱠᱟᱛᱮ ᱞᱮ ᱫᱟᱞ ᱠᱚᱣᱟ, ᱱᱚᱝᱠᱟ ᱦᱚᱸ ᱠᱷᱚᱢᱚᱛᱟ ᱢᱮᱱᱟᱜ ᱛᱟᱞᱮᱭᱟ ᱟᱞᱮ, ᱵᱩᱡᱷᱟᱹᱣ ᱥᱮ? ᱦᱮᱸ, ᱦᱮᱸ᱾ ᱟᱯᱮ ᱚᱱᱟ ᱟᱥᱟᱢ ᱠᱷᱚᱡ ᱜᱟᱹᱰᱤ ᱪᱟᱞᱟᱜᱼᱟ ᱛᱚ, ᱟᱞᱮ ᱪᱮᱛᱟᱱ ᱛᱮᱜᱮ ᱪᱟᱞᱟᱜᱼᱟ ᱛᱚ? ᱟᱫᱚ ᱚᱱᱟ ᱠᱟᱨᱚᱱ ᱛᱮᱜᱮ ᱟᱞᱮ ᱞᱮ ᱜᱚᱴᱟ ᱴᱷᱤᱠ ᱞᱮᱫᱟ ᱵᱚᱞᱮ, ᱜᱚᱴᱟ ᱴᱷᱤᱠ ᱟᱠᱟᱫ ᱞᱮ, ᱱᱤᱛ ᱦᱚᱸ ᱜᱚᱴᱟ ᱫᱚ ᱵᱟᱝ ᱨᱟᱹᱯᱩᱫ ᱟᱠᱟᱱᱟ, ᱜᱚᱴᱟ ᱫᱚ ᱢᱮᱱᱟᱜᱼᱟ, ᱥᱚᱢ ᱦᱤᱞᱳᱜ ᱥᱮ ᱜᱟᱹᱰᱤ ᱞᱮ ᱮᱥᱮᱫᱟ᱾ ᱠᱟᱛᱷᱟ ᱫᱚ ᱱᱚᱝᱠᱟ ᱠᱟᱱᱟ, ᱵᱩᱡᱷᱟᱹᱣ ᱥᱮ? ᱦᱮᱸ, ᱦᱮᱸ᱾ ᱟᱫᱚ ᱞᱤᱰᱟᱨ ᱠᱚ ᱪᱮᱫ ᱠᱚ ᱢᱮᱱᱫᱟ ᱱᱟᱦᱟᱜ, ᱯᱷᱳᱱ ᱦᱮᱡ ᱤᱧᱟ ᱱᱟᱦᱟᱜ, ᱛᱚᱵᱮ ᱜᱮ ᱟᱨᱦᱚᱸ ᱰᱤᱴᱮᱞ ᱫᱚᱧ ᱞᱟᱹᱭ ᱫᱟᱲᱮᱭᱟᱜᱼᱟ, ᱞᱟᱦᱟ ᱫᱚ ᱵᱟᱹᱧ ᱞᱟᱹᱭ ᱫᱟᱲᱮᱭᱟᱜᱼᱟ ᱛᱚ᱾ ᱴᱷᱤᱠ ᱜᱮᱭᱟ, ᱴᱷᱤᱠ ᱜᱮᱭᱟ᱾ ᱟᱪᱪᱷᱟ, ᱴᱷᱤᱠ ᱜᱮᱭᱟ ᱵᱚᱭᱦᱟ, ᱯᱷᱳᱱ ᱞᱟᱹᱜᱤᱫ ᱛᱮ, ᱵᱟᱲᱟᱭ ᱦᱚᱪᱚ ᱞᱟᱹᱜᱤᱫ ᱛᱮ ᱟᱹᱰᱤ ᱟᱭᱢᱟ ᱟᱭᱢᱟ ᱥᱟᱨᱦᱟᱣ᱾ ᱟᱨ ᱱᱚᱝᱠᱟ ᱜᱮ ᱠᱮᱴᱮᱡ, ᱫᱤᱞ ᱫᱟᱲᱮ ᱠᱮᱴᱮᱡ ᱠᱟᱛᱮ ᱛᱟᱦᱮᱱ ᱛᱟᱵᱚᱱ ᱯᱮ, ᱦᱟᱨ ᱴᱟᱭᱤᱢ ᱦᱟᱨ ᱜᱷᱟᱹᱲᱤ ᱟᱯᱮ ᱥᱟᱶ ᱨᱮ ᱥᱮᱞᱮᱫ ᱨᱮ ᱢᱮᱱᱟᱜ ᱞᱮᱭᱟ᱾ ᱪᱤᱱᱛᱟᱹ ᱪᱮᱫ ᱦᱚᱸ ᱟᱞᱚᱯᱮ ᱫᱚᱦᱚᱭᱟ, ᱡᱚᱠᱷᱚᱱ ᱠᱷᱟᱡ ᱜᱮ ᱱᱚᱝᱠᱟᱱᱟᱜ ᱯᱨᱚᱵᱞᱮᱢ ᱯᱮ ᱧᱮᱞᱟ, ᱡᱚᱛᱚ ᱦᱚᱲ ᱛᱮᱯᱮ ᱥᱟᱢᱱᱟᱭᱟ, ᱵᱩᱡᱷᱟᱹᱣ ᱥᱮ? ᱴᱷᱤᱠ ᱜᱮᱭᱟ, ᱴᱷᱤᱠ ᱜᱮᱭᱟ᱾ ᱴᱷᱤᱠ ᱜᱮᱭᱟ, ᱟᱪᱪᱷᱟ, ᱢᱟ ᱛᱟᱦᱚᱞᱮ ᱤᱱᱠᱟ ᱜᱮ, ᱥᱚᱢᱚᱭ ᱚᱠᱛᱚ ᱦᱚᱸ ᱟᱹᱰᱤ ᱠᱚᱢ ᱜᱮᱛᱤᱧᱟ, ᱴᱷᱤᱠ ᱜᱮᱭᱟ? ᱦᱮᱸ, ᱦᱮᱸ᱾ ᱴᱷᱤᱠ ᱜᱮᱭᱟ, ᱢᱟ ᱛᱟᱦᱚᱞᱮ ᱡᱚᱦᱟᱨ ᱜᱮ᱾ ᱦᱮᱸ, ᱡᱚᱦᱟᱨ ᱜᱮ᱾ ᱴᱷᱤᱠ ᱜᱮᱭᱟ᱾ ᱛᱚ ᱜᱟᱛᱮ ᱠᱚ, ᱯᱷᱟᱭᱱᱟᱞᱤ ᱡᱟᱦᱟᱸ ᱠᱚᱞ ᱨᱮᱠᱚᱨᱰᱤᱝ ᱛᱟᱦᱮᱸ ᱠᱟᱱᱟ, ᱟᱯᱮ ᱯᱮ ᱟᱸᱡᱚᱢ ᱠᱮᱫᱟ ᱟᱨ ᱯᱮ ᱵᱩᱡᱷᱟᱹᱣ ᱠᱮᱫ ᱜᱮᱭᱟ, ᱵᱩᱡᱷᱟᱹᱣ ᱫᱟᱯᱮ? ᱛᱚ ᱱᱤᱛᱚᱝ ᱩᱱᱠᱩ ᱢᱮᱪᱚᱜ ᱡᱟᱹᱛ ᱜᱩᱱᱟᱹᱱᱚᱜ ᱠᱟᱱᱟ ᱠᱚ ᱟᱨ ᱠᱚ ᱦᱩᱫᱤᱥᱚᱜ ᱠᱟᱱᱟ, ᱱᱤᱛᱚᱝ ᱡᱩᱫᱤ ᱟᱵᱚᱱ ᱵᱟᱵᱚᱱ ᱛᱷᱟᱢᱟᱜᱼᱟ, ᱵᱟᱵᱚᱱ ᱛᱷᱤᱨᱚᱜᱼᱟ, ᱮᱱᱠᱷᱟᱱ ᱟᱵᱚ ᱪᱮᱛᱟᱱ ᱛᱮ ᱟᱹᱰᱤ ᱢᱟᱨᱟᱝ ᱦᱚᱭ ᱫᱟᱜ ᱦᱤᱡᱩᱜᱚᱜᱼᱟ᱾ ᱩᱱᱠᱩ ᱠᱚ ᱵᱟᱲᱟᱭ ᱜᱮᱭᱟ ᱥᱟᱱᱛᱟᱲ ᱦᱚᱯᱚᱱ ᱠᱚ ᱨᱟᱸᱜᱟᱣ ᱞᱮᱱᱠᱷᱟᱱ ᱪᱮᱫ ᱦᱩᱭ ᱫᱟᱲᱮᱭᱟᱜᱼᱟ ᱢᱮᱱᱛᱮ᱾ ᱩᱱᱠᱩ ᱠᱚ ᱵᱟᱲᱟᱭ ᱜᱮᱭᱟ, ᱚᱱᱟ ᱛᱮᱜᱮ ᱩᱱᱠᱩ ᱥᱟᱱᱛᱤ ᱢᱤᱴᱤᱝ ᱠᱚ ᱫᱚᱦᱚ ᱠᱮᱫᱟ᱾ ᱥᱟᱱᱛᱤ ᱢᱤᱴᱤᱝ ᱫᱚᱦᱚ ᱠᱟᱛᱮ ᱢᱤᱞᱪᱟᱞ ᱠᱮᱫᱟ ᱠᱚ, ᱢᱟ ᱵᱚᱞᱮ ᱥᱩᱠ ᱛᱮ ᱥᱟᱱᱛᱤ ᱛᱮᱵᱚᱱ ᱛᱟᱦᱮᱱᱟ᱾ ᱠᱟᱛᱷᱟ ᱱᱚᱝᱠᱟ ᱤᱧ ᱠᱚ ᱞᱟᱹᱭ ᱟᱹᱫᱤᱧ ᱛᱟᱦᱮᱱᱟ ᱥᱚᱝᱜᱚᱴᱷᱚᱱ ᱨᱮᱱ ᱦᱚᱲ, ᱡᱮ ᱵᱚᱞᱮ ᱡᱩᱫᱤ ᱟᱥᱟᱢ ᱯᱚᱱᱚᱛ ᱨᱮᱱᱟᱜ ᱡᱟᱦᱟᱱᱟᱜ, ᱚᱱᱟ ᱡᱟᱦᱟᱸ ᱜᱚᱱᱰᱚᱜᱳᱞ ᱠᱟᱱᱟ, ᱡᱷᱟᱢᱞᱟ ᱠᱟᱱᱟ, ᱡᱟᱦᱟᱸ ᱥᱮᱸᱜᱮᱞ ᱠᱟᱱᱟ, ᱡᱩᱫᱤ ᱵᱟᱝ ᱛᱷᱟᱢᱟᱣ ᱞᱮᱱᱠᱷᱟᱡ ᱥᱮ ᱟᱥᱟᱢ ᱥᱚᱨᱠᱟᱨ ᱦᱚᱸ ᱵᱟᱭ ᱢᱮᱫ ᱞᱩᱛᱩᱨᱟᱜ ᱠᱷᱟᱡ, ᱛᱟᱦᱚᱞᱮ ᱦᱤᱡᱩᱜ ᱠᱟᱱ ᱫᱤᱱ, ᱡᱟᱦᱟᱸ ᱫᱚ ᱥᱳᱢᱵᱟᱨ ᱫᱤᱱ ᱯᱟᱲᱟᱜ ᱠᱟᱱᱟ, ᱜᱟᱯᱟ ᱟᱴᱷᱣᱟᱨ ᱠᱟᱱᱟ, ᱢᱮᱭᱟᱝ ᱥᱮᱫ ᱱᱚᱣᱟ ᱨᱮᱞ ᱟᱴᱠᱟᱣ ᱨᱮᱱᱟᱜ ᱠᱟᱛᱷᱟ ᱛᱟᱦᱮᱸ ᱠᱟᱱᱟ᱾ ᱢᱮᱱᱠᱷᱟᱱ ᱚᱱᱟ ᱞᱟᱦᱟ ᱨᱮᱜᱮ ᱩᱱᱠᱩ ᱡᱟᱦᱟᱸ ᱡᱷᱟᱢᱞᱟ ᱛᱟᱦᱮᱸ ᱠᱟᱱᱟ, ᱥᱮᱸᱜᱮᱞ ᱛᱟᱦᱮᱸ ᱠᱟᱱᱟ, ᱱᱤᱵᱷᱟᱣ ᱥᱮᱱᱟᱜ ᱥᱮ ᱟᱹᱲᱤᱡ ᱥᱮᱱᱟᱜ ᱩᱱᱠᱩ ᱫᱟᱵᱟᱣ ᱥᱮᱱᱟᱜ ᱠᱚ ᱠᱩᱨᱩᱢᱩᱴᱩ ᱠᱮᱫᱟ ᱟᱨ ᱟᱹᱲᱤᱡ ᱮᱱᱟ᱾ ᱟᱨ 50,000 ᱴᱟᱠᱟ ᱮᱢ ᱠᱟᱛᱮ ᱩᱱᱠᱩ ᱟᱵᱚ ᱥᱟᱱᱛᱟᱲ ᱦᱚᱯᱚᱱ ᱵᱩᱞᱟᱹᱣ ᱠᱮᱫ ᱠᱚᱣᱟ ᱠᱚ, ᱱᱚᱝᱠᱟ ᱧᱮᱞ ᱮᱱᱟ ᱥᱮ ᱟᱸᱡᱚᱢ ᱦᱚᱸ ᱟᱸᱡᱚᱢ ᱮᱱᱟ᱾ ᱵᱩᱡᱷᱟᱹᱣ ᱫᱟᱯᱮ ᱛᱤᱱᱟᱹᱜ ᱵᱷᱟᱵᱽᱱᱟ ᱟᱨ ᱪᱤᱱᱛᱟᱹ ᱨᱮᱱᱟᱜ ᱠᱟᱛᱷᱟ ᱠᱟᱱᱟ ᱜᱟᱛᱮ ᱠᱚ? ᱛᱮᱦᱮᱧ ᱚᱠᱚᱭᱴᱟᱜ ᱥᱚᱨᱠᱟᱨ ᱵᱟᱭ ᱧᱮᱞᱮᱫ ᱵᱚᱱᱟ? ᱪᱮᱫᱟᱜ ᱜᱩᱫᱤ ᱨᱮᱵᱚᱱ ᱫᱩᱲᱩᱵᱮᱭᱟ ᱵᱷᱟᱹᱭ? ᱩᱱᱤ ᱚᱪᱚᱜ ᱜᱮ ᱫᱚᱨᱠᱟᱨ ᱠᱟᱱᱟ, ᱱᱤᱦᱟᱹᱛᱤ ᱚᱪᱚᱜ ᱜᱮ ᱫᱚᱨᱠᱟᱨ ᱠᱟᱱᱟ᱾ ᱠᱟᱨᱚᱱ ᱪᱮᱫᱟᱜ ᱥᱮ ᱟᱵᱚ ᱵᱟᱭ ᱧᱮᱞᱮᱫ ᱵᱚᱱᱟ, ᱪᱟᱦᱮ ᱩᱱᱤ ᱡᱟᱦᱟᱸᱭᱴᱟᱜ ᱯᱟᱨᱴᱤ ᱨᱮᱱ ᱠᱟᱱ ᱜᱮᱭᱟ, ᱴᱷᱤᱠ ᱜᱮᱭᱟ? ᱤᱧᱟᱹᱜ ᱠᱮᱦᱱᱟ ᱫᱚ ᱱᱚᱣᱟ ᱠᱟᱱᱟ᱾ ᱛᱚ ᱪᱚᱞᱚ ᱮᱱᱠᱷᱟᱱ ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱟᱨᱦᱚᱸ ᱧᱟᱯᱟᱢ ᱟᱵᱚᱱ ᱱᱮᱠᱥᱴ ᱫᱟᱨᱟᱭ ᱠᱟᱱ ᱵᱷᱤᱰᱤᱭᱳ ᱨᱮ᱾ ᱢᱟ ᱛᱟᱦᱚᱞᱮ ᱱᱚᱣᱟ ᱠᱚ ᱪᱮᱛᱟᱱ ᱛᱮ ᱟᱯᱮ ᱡᱟᱦᱟᱱᱟᱜ ᱚᱯᱤᱱᱤᱭᱚᱱ ᱨᱟᱭ ᱛᱟᱦᱮᱱᱟ, ᱱᱤᱦᱟᱹᱛ ᱤᱧ ᱯᱮ ᱵᱟᱲᱟᱭ ᱦᱚᱪᱚᱧᱟ, ᱚᱱᱟ ᱦᱤᱥᱟᱹᱵ ᱞᱮᱠᱟᱛᱮ ᱱᱟᱦᱟᱜ ᱨᱤᱯᱞᱟᱭ ᱤᱧ ᱮᱢᱟ ᱨᱩᱣᱟᱹᱲ ᱯᱮᱭᱟ, ᱴᱷᱤᱠ ᱜᱮᱭᱟ? ᱪᱚᱞᱚ ᱛᱟᱦᱚᱞᱮ ᱵᱷᱤᱰᱤᱭᱳ ᱢᱩᱪᱟᱹᱫ ᱠᱟᱱᱟ, ᱢᱩᱪᱟᱹᱫ ᱨᱮ ᱡᱚᱦᱟᱨ᱾